ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱞᱮᱥᱟᱲ ᱜᱚᱰ ᱡᱚᱦᱟᱨ᱾ ᱛᱮᱦᱮᱧ ᱫᱚ ᱯᱟᱜᱽᱞᱤ ᱠᱩᱲᱤ SBN channel ᱨᱮ ᱠᱤᱪᱷᱩ ᱠᱟᱛᱷᱟ ᱠᱚᱭ ᱢᱮᱱ ᱞᱮᱫ ᱛᱟᱵᱚᱱᱟ, ᱛᱚ ᱚᱱᱟ ᱠᱚ ᱱᱤᱭᱮ ᱵᱚᱱ ᱜᱟᱯᱟᱞ ᱢᱟᱨᱟᱜᱼᱟ ᱟᱨ ᱨᱤᱯᱞᱟᱭ ᱵᱚᱱ ᱮᱢᱟᱭᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱮᱸᱥᱮ? ᱛᱚ ᱱᱤᱭᱟᱹ ᱠᱚ ᱠᱟᱛᱷᱟ ᱟᱨ ᱡᱟᱦᱟᱸ ᱞᱮᱠᱟ ᱠᱚᱞ ᱨᱮᱠᱚᱨᱰᱤᱝ ᱠᱚ ᱵᱷᱟᱭᱨᱟᱞᱚᱜ ᱠᱟᱱᱟ, ᱛᱚ ᱚᱱᱟ ᱠᱚ ᱛᱷᱨᱩ ᱛᱮᱜᱮ ᱦᱟᱸᱜ ᱱᱤᱛᱚᱜ ᱵᱟᱰᱟᱭᱚᱜ ᱠᱟᱱᱟ ᱡᱮ ᱦᱟᱸᱜ ᱵᱟᱝ, ᱠᱤᱪᱷᱩ ᱱᱟ ᱠᱤᱪᱷᱩ ᱫᱚ ᱦᱟᱸᱜ ᱢᱮᱱᱟᱜ ᱜᱮᱭᱟ ᱱᱩᱭᱟᱜ ᱱᱤᱠᱤᱱᱟᱜ ᱵᱷᱤᱛᱨᱤ ᱨᱮ, ᱡᱮ ᱚᱱᱠᱟᱱ ᱟᱹᱰᱤ ᱞᱟᱹᱴᱩ ᱜᱮ ᱪᱤᱠᱟ ᱞᱮᱱᱟ, ᱡᱮ ᱞᱟᱹᱜᱤᱫ ᱛᱮ ᱛᱤᱦᱤᱧ ᱢᱤᱫᱴᱮᱱ ᱠᱩᱲᱤ ᱤᱱᱟᱹᱜ ᱜᱟᱱ ᱥᱴᱨᱚᱝ ᱣᱩᱢᱮᱱ ᱠᱟᱱᱟᱭ, ᱩᱱᱤ ᱛᱤᱦᱤᱧ ᱱᱤᱭᱟᱹ ᱫᱷᱩᱲᱤ ᱫᱷᱟᱹᱨᱛᱤ ᱨᱮ ᱱᱟᱦᱟᱜ ᱵᱟᱹᱱᱩᱭᱟ᱾ ᱛᱚ ᱚᱱᱟ ᱞᱟᱹᱜᱤᱫ ᱛᱮ ᱡᱟᱫᱟᱛᱟᱨ ᱩᱱᱤ ᱴᱷᱮᱱ ᱯᱷᱳᱠᱟᱥ ᱡᱮ ᱵᱟᱝ, ᱡᱩᱫᱤ ᱟᱢ ᱡᱩᱫᱤ ᱠᱨᱤᱢᱤᱱᱟᱞ ᱮᱢ ᱵᱟᱝ ᱠᱟᱱᱟ ᱥᱮ ᱟᱢ ᱵᱟᱢ ᱠᱨᱟᱭᱤᱢ ᱟᱠᱟᱫᱟ, ᱛᱤᱦᱤᱧ ᱟᱢ ᱚᱠᱟᱭᱮᱱᱟᱢ? ᱛᱚ ᱚᱱᱟ ᱞᱟᱹᱜᱤᱫ ᱛᱮᱜᱮ ᱦᱟᱸᱜ ᱡᱟᱫᱟᱛᱟᱨ ᱡᱮ ᱵᱟᱝ, ᱠᱩᱪ ᱛᱚ ᱦᱮ᱾ ᱢᱮᱱᱫᱟ ᱡᱮ ᱡᱟᱦᱟᱱᱟᱜ ᱵᱷᱩᱞ ᱢᱮᱱᱟᱜ ᱛᱟᱢᱟ, ᱚᱱᱟ ᱠᱷᱟᱹᱛᱤᱨ ᱩᱠᱩ ᱠᱟᱛᱮ ᱢᱮᱱᱟᱢᱟ᱾ ᱵᱷᱩᱞ ᱢᱮᱱᱟᱜ ᱛᱟᱢᱟ, ᱚᱱᱟ ᱠᱷᱟᱹᱛᱤᱨ ᱩᱠᱩ ᱠᱟᱛᱮ ᱢᱮᱱᱟᱢᱟ᱾ ᱛᱚ ᱱᱚᱣᱟ ᱱᱤᱭᱮ ᱤᱧ ᱠᱤᱪᱷᱩ ᱠᱟᱛᱷᱟᱧ ᱢᱮᱱᱟ ᱡᱮ ᱵᱷᱩᱞ ᱡᱩᱫᱤ ᱛᱟᱦᱮᱱᱟ, ᱩᱠᱩ ᱠᱟᱛᱮ ᱛᱟᱦᱮᱱᱟ᱾ ᱟᱨ ᱡᱩᱫᱤ ᱵᱷᱩᱞ ᱡᱩᱫᱤ ᱵᱟᱝ ᱛᱟᱦᱮᱱ ᱛᱟᱭᱟ, ᱥᱳᱥᱟᱞ ᱢᱤᱰᱤᱭᱟ ᱨᱮ ᱡᱩᱫᱤ ᱦᱤᱡᱩᱜ ᱟᱭ, ᱛᱟᱦᱚᱞᱮ ᱜᱚᱴᱟ ᱫᱤᱥᱚᱢ ᱨᱮᱱ ᱦᱚᱲ ᱠᱷᱮᱯᱟ ᱠᱟᱛᱮ ᱢᱮᱱᱟᱜ ᱠᱚᱣᱟ, ᱯᱟᱜᱽᱞᱟ ᱠᱟᱛᱮ ᱢᱮᱱᱟᱜ ᱠᱚᱣᱟ᱾ ᱡᱚᱠᱷᱚᱱ ᱛᱚᱠᱷᱚᱱ ᱪᱟᱢᱲᱟ ᱠᱚ ᱚᱲᱮᱡ ᱛᱟᱭᱟ, ᱞᱚᱯᱚ ᱦᱟᱸᱥᱫᱟ᱾ ᱛᱚ ᱩᱱᱤ ᱵᱚᱛᱚᱨ ᱵᱟᱝ ᱛᱟᱦᱮᱱ ᱛᱟᱭᱟ ᱠᱤ? ᱵᱚᱛᱚᱨ ᱛᱮ ᱯᱟᱪᱮᱫ ᱮ ᱵᱟᱭ ᱥᱚᱫᱚᱨᱚᱜ ᱠᱟᱱᱟ, ᱱᱚᱣᱟ ᱦᱚᱸᱛᱚ ᱦᱩᱭ ᱫᱟᱲᱮᱭᱟᱜᱼᱟ᱾ ᱟᱨ ᱩᱱᱠᱤᱱ ᱨᱮᱱ ᱡᱩᱫᱤ ᱵᱮᱥᱴ ᱯᱷᱨᱮᱱᱰ ᱡᱩᱫᱤ ᱠᱤᱱ ᱦᱩᱭᱩᱜᱼᱟ, ᱥᱮ ᱜᱟᱨᱞᱯᱷᱨᱮᱱᱰ ᱜᱮ ᱡᱩᱫᱤ ᱦᱩᱭᱮᱱ, ᱛᱚ ᱚᱱᱟ ᱠᱷᱟᱹᱛᱤᱨ ᱩᱱᱤ ᱦᱚᱸ ᱰᱤᱯᱨᱮᱥᱚᱱ ᱨᱮ ᱪᱟᱞᱟᱣ ᱫᱟᱲᱮᱭᱟᱜᱼᱟᱭ᱾ ᱩᱱᱤ ᱫᱚ ᱰᱤᱯᱨᱮᱥᱚᱱ ᱨᱮ ᱪᱟᱞᱟᱣ ᱫᱟᱲᱮᱭᱟᱜᱼᱟᱭ, ᱱᱚᱣᱟ ᱦᱚᱸᱛᱚ ᱦᱩᱭ ᱫᱟᱲᱮᱭᱟᱜᱼᱟ᱾ ᱟᱢ ᱡᱟᱦᱟᱸ ᱠᱟᱛᱷᱟᱢ ᱢᱮᱱᱫᱟ ᱚᱱᱟ ᱜᱮ ᱥᱚᱴᱷᱤᱠᱟ ᱢᱮᱱᱛᱮ, ᱚᱱᱟ ᱫᱚ ᱤᱧ ᱫᱚ ᱵᱟᱹᱧ ᱢᱚᱱᱮᱭᱮᱫᱟ᱾ ᱴᱷᱤᱠ ᱜᱮᱭᱟ, ᱛᱚ ᱚᱱᱟ ᱠᱚ ᱠᱷᱟᱹᱛᱤᱨ ᱛᱚ ᱢᱟᱱᱮ ᱩᱠᱩ ᱨᱮ ᱛᱟᱦᱮᱸ ᱫᱟᱲᱮᱭᱟᱜᱼᱟ, ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱛᱚ ᱡᱚᱛᱚ ᱠᱷᱚᱱ ᱯᱷᱟᱨᱥᱴ ᱨᱮᱢᱟ ᱱᱤᱭᱟᱹ ᱠᱟᱛᱷᱟ ᱟᱵᱚ ᱵᱚᱱ ᱵᱟᱰᱟᱭ ᱢᱟ, ᱡᱩᱫᱤ ᱥᱟᱵ ᱠᱟᱜ ᱢᱮ ᱡᱟᱦᱟᱸᱭ ᱦᱚᱲ ᱡᱩᱫᱤ ᱠᱩᱢᱵᱽᱲᱩ ᱱᱟᱦᱟᱭ ᱵᱟᱝ ᱠᱟᱱᱟ, ᱛᱟᱦᱞᱮ ᱫᱚ ᱩᱱᱤ ᱫᱚ ᱢᱟᱱᱮ ᱞᱟᱹᱠᱛᱤ ᱫᱚ ᱵᱟᱝ ᱠᱟᱱᱟ ᱩᱱᱤ ᱩᱠᱩᱜ ᱠᱟᱱᱟ᱾ ᱢᱟᱱᱮ ᱱᱤᱭᱟᱹ, ᱢᱟᱱᱮ ᱡᱟᱫᱟᱛᱟᱨ ᱱᱩᱭ ᱴᱷᱮᱱ ᱱᱤᱭᱟᱹ ᱞᱟᱹᱜᱤᱫ ᱜᱮ ᱪᱟᱞᱟᱜ ᱠᱟᱱᱟ ᱡᱮ ᱟᱢᱟᱜ ᱠᱤᱪᱷᱩ ᱱᱟ ᱠᱤᱪᱷᱩ ᱢᱮᱱᱟᱜᱼᱟ ᱯᱷᱚᱞᱴ, ᱡᱮ ᱞᱟᱹᱜᱤᱫ ᱛᱮ ᱟᱢ ᱛᱮᱦᱮᱧ ᱩᱠᱩ ᱨᱮ ᱱᱟᱦᱟᱜ ᱢᱮᱱᱟᱜ ᱢᱮᱭᱟ᱾ ᱡᱩᱫᱤ ᱟᱢᱟᱜ ᱡᱚᱠᱷᱚᱱ ᱠᱳᱱᱳ ᱵᱷᱩᱞ ᱵᱟᱹᱱᱩᱜ ᱛᱟᱢᱟ, ᱟᱢ ᱱᱟᱦᱟᱜ ᱵᱟᱹᱲᱤᱡ ᱱᱟᱦᱟᱜ ᱵᱟᱢ ᱠᱟᱹᱢᱤ ᱟᱠᱟᱫᱟ, ᱛᱟᱦᱚᱞᱮ ᱫᱚ ᱪᱮᱫᱟᱜ ᱟᱢ ᱥᱟᱢᱟᱝ ᱨᱮ ᱵᱟᱢ ᱦᱤᱡᱩᱜ ᱠᱟᱱᱟ? ᱤᱧᱟᱹᱜ ᱠᱟᱨᱚᱱ ᱥᱚᱝᱵᱤᱫᱷᱟᱱ ᱤᱱᱟᱹ ᱜᱟᱱ ᱦᱚᱠ ᱮ ᱮᱢᱟᱣ ᱟᱠᱟᱫ ᱵᱚᱱᱟ, ᱤᱧ ᱦᱚᱲ ᱠᱚ ᱢᱮᱱ ᱫᱟᱲᱮᱭᱟᱹᱧᱟ ᱤᱧ ᱵᱟᱹᱲᱤᱡ ᱜᱤᱭᱟᱹᱧ, ᱠᱤᱱᱛᱩ ᱤᱧᱟᱹᱜ ᱯᱟᱹᱛᱭᱟᱹᱣ ᱢᱮᱱᱟᱜ ᱛᱤᱧᱟᱹ ᱡᱮ ᱤᱧ ᱵᱟᱹᱧ ᱵᱟᱹᱲᱤᱡ ᱠᱟᱫᱟ᱾ ᱛᱤᱦᱤᱧ ᱟᱢ ᱡᱩᱫᱤ ᱵᱟᱢ ᱵᱟᱹᱲᱤᱡ ᱠᱟᱫ, ᱛᱟᱦᱚᱞᱮ ᱟᱢ ᱛᱤᱦᱤᱧ ᱟᱢ ᱦᱚᱲᱮᱢ ᱚᱠᱟᱭᱮᱱᱟ? ᱢᱤᱫᱴᱮᱱ ᱠᱟᱛᱷᱟ ᱟᱢ ᱵᱩᱡᱽ ᱢᱮ, ᱥᱚᱝᱵᱤᱫᱷᱟᱱ ᱦᱚᱠ ᱮ ᱮᱢ ᱟᱠᱟᱫ ᱵᱚᱱᱟ, ᱚᱫᱷᱤᱠᱟᱨ ᱮ ᱮᱢ ᱟᱠᱟᱫ ᱵᱚᱱᱟ, ᱦᱮᱸ ᱥᱮ ᱵᱟᱝ? ᱠᱤᱱᱛᱩ ᱠᱤᱪᱷᱩ ᱠᱤᱪᱷᱩ ᱡᱟᱭᱜᱟ ᱨᱮ ᱥᱚᱝᱵᱤᱫᱷᱟᱱ ᱨᱮᱭᱟᱜ ᱠᱳᱱᱳ ᱥᱤᱥᱴᱮᱢ ᱵᱟᱝ ᱪᱟᱞᱟᱜᱼᱟ, ᱟᱨ ᱠᱤᱪᱷᱩ ᱠᱤᱪᱷᱩ ᱡᱟᱭᱜᱟ ᱨᱮ ᱯᱩᱞᱤᱥ ᱢᱩᱞᱤᱥ ᱪᱮᱫ ᱦᱚᱸ ᱵᱟᱝ ᱪᱟᱞᱟᱜᱼᱟ᱾ ᱵᱟᱲᱟᱭᱟᱢ, ᱡᱟᱦᱟᱸᱭ ᱱᱤᱨᱫᱳᱥ ᱦᱚᱲ, ᱩᱱᱠᱩ ᱛᱤᱱᱟᱹᱜ ᱦᱚᱲ ᱠᱚ ᱵᱚᱸᱜᱟ ᱛᱟᱞᱟᱜ ᱠᱟᱱᱟ, ᱫᱟᱞ ᱜᱚᱡᱮᱫ ᱠᱚᱣᱟ ᱠᱚ, ᱛᱚᱞ ᱜᱚᱡᱮᱫ ᱠᱚᱣᱟ ᱠᱚ᱾ ᱱᱮᱭᱟᱭ ᱵᱤᱪᱟᱹᱨ ᱧᱟᱢ ᱫᱟᱠᱚ, ᱡᱚᱠᱷᱚᱱ ᱵᱚᱸᱜᱟ ᱛᱟᱞᱟᱭᱮᱱᱟᱭ, ᱫᱟᱞ ᱜᱚᱡ ᱠᱮᱫᱮᱭᱟ ᱠᱚ, ᱛᱟᱨᱯᱚᱨᱮ ᱚᱱᱟ ᱵᱤᱪᱟᱹᱨ ᱧᱟᱢ ᱫᱟᱭ ᱡᱮ ᱱᱩᱭ ᱫᱚ ᱫᱳᱥᱤ ᱵᱟᱝ ᱠᱟᱱᱟᱭ, ᱱᱩᱭ ᱫᱚ ᱫᱳᱥᱤ ᱵᱟᱭ ᱛᱟᱦᱮᱸ ᱠᱟᱱᱟ᱾ ᱛᱟᱦᱚᱞᱮ ᱤᱧ ᱫᱚ ᱡᱟᱦᱟᱸᱧ ᱢᱮᱱᱟ, ᱱᱤᱛᱚᱜ ᱞᱚᱵᱚ ᱦᱟᱸᱥᱫᱟ ᱱᱤᱛᱚᱜ ᱚᱵᱫᱤ ᱥᱳᱥᱟᱞ ᱢᱤᱰᱤᱭᱟ ᱨᱮ ᱟᱹᱣᱨᱤ ᱦᱤᱡᱩᱜᱼᱟᱭ, ᱥᱟᱱᱛᱚ ᱥᱤᱥᱴᱚ ᱠᱟᱛᱮ ᱨᱮ ᱦᱤᱡᱩᱜ ᱢᱟ, ᱚᱱᱟᱜᱤᱧ ᱢᱮᱱᱟ᱾ ᱴᱷᱟᱱᱰᱟ ᱞᱮᱱ ᱜᱮ, ᱥᱟᱱᱟᱢ ᱦᱚᱲᱟᱜ ᱢᱟᱭᱤᱱᱰ ᱠᱟᱹᱴᱤᱡ ᱴᱷᱟᱱᱰᱟ ᱞᱮᱱ ᱜᱮ, ᱛᱟᱨᱯᱚᱨ ᱥᱳᱥᱟᱞ ᱢᱤᱰᱤᱭᱟ ᱨᱮ ᱦᱤᱡᱩᱜᱼᱟ, ᱱᱚᱣᱟ ᱜᱮ ᱱᱟᱯᱟᱭᱚᱜᱼᱟ᱾ ᱠᱟᱨᱚᱱ ᱡᱷᱚᱛᱚ ᱱᱤᱛᱚᱜ ᱯᱟᱜᱽᱞᱟ ᱥᱮᱛᱟ ᱞᱮᱠᱟ ᱱᱤᱛᱚᱜ ᱢᱮᱱᱟᱜ ᱠᱚᱣᱟ᱾ ᱦᱟᱱᱟ ᱱᱤᱭᱟᱹ ᱠᱚᱥᱪᱮᱱ ᱨᱟᱠᱟᱵᱼᱟ, ᱫᱳᱥᱤ ᱵᱟᱝ ᱠᱟᱱ ᱨᱮᱦᱚᱸ ᱦᱟᱱᱟ ᱱᱤᱭᱟᱹ ᱮᱢᱚᱱ ᱠᱚᱥᱪᱮᱱ ᱨᱟᱠᱟᱵᱼᱟ ᱱᱤᱛᱚᱜ᱾ ᱛᱚ ᱟᱡ ᱦᱚᱸ ᱦᱩᱫᱤᱥ ᱵᱟᱭ ᱧᱟᱢᱟ ᱡᱮ ᱪᱮᱫ ᱮᱱᱥᱟᱨᱤᱧ ᱮᱢᱚᱜᱼᱟ, ᱟᱡ ᱦᱚᱸ ᱠᱚᱱᱯᱷᱤᱭᱩᱡᱽ ᱨᱮ ᱛᱟᱦᱮᱱᱟᱭ᱾ ᱟᱨ ᱡᱩᱫᱤ ᱪᱩᱯᱪᱟᱯᱮ ᱛᱟᱦᱮᱱᱟ, ᱮᱸᱰᱮᱠᱷᱟᱱ ᱠᱚ ᱢᱚᱱᱮᱭᱟ ᱡᱮ ᱱᱩᱭ ᱫᱚ ᱫᱳᱥᱤ ᱠᱟᱱᱟᱭ᱾ ᱟᱨ ᱡᱩᱫᱤ ᱵᱮᱥᱤ ᱠᱤᱪᱷᱩ ᱟᱨᱚ ᱨᱚᱲ ᱤᱫᱤᱭᱟᱜᱼᱟ, ᱛᱚᱠᱷᱚᱱ ᱦᱚᱸᱠᱚ ᱢᱚᱱᱮᱭᱟ ᱡᱮ ᱱᱩᱭ ᱜᱮ ᱫᱳᱥᱤ ᱠᱟᱱᱟᱭ, ᱦᱮᱸ ᱥᱮ ᱵᱟᱝ? ᱵᱮᱥᱤ ᱠᱤᱪᱷᱩ ᱫᱚ ᱢᱟᱱᱮ ᱡᱟᱦᱟᱸ ᱛᱤᱱᱟᱹᱜ ᱠᱚᱥᱪᱮᱱ ᱠᱟᱱᱟ ᱛᱟᱨ ᱵᱟᱹᱲᱛᱤ ᱞᱟᱹᱭ ᱤᱫᱤᱭᱮᱫᱟᱭ, ᱞᱟᱹᱭ ᱤᱫᱤᱭᱮᱫᱟᱭ, ᱦᱟᱱᱟ ᱱᱤᱭᱟᱹ ᱞᱟᱹᱭ ᱤᱫᱤᱭᱮᱫᱟᱭ, ᱦᱤᱢᱥᱤᱢ ᱪᱟᱵᱟᱣ ᱠᱟᱱᱟᱭ᱾ ᱚᱱᱟ ᱠᱷᱟᱹᱛᱤᱨ ᱟᱨ ᱵᱮᱥᱤ ᱥᱚᱱᱫᱮᱦᱚ ᱞᱟᱜᱟᱣ ᱠᱚᱣᱟ ᱡᱮ ᱥᱟᱞᱟ ᱱᱚᱣᱟ ᱠᱷᱟᱹᱛᱤᱨ ᱜᱮ ᱩᱱᱟᱹᱜ ᱦᱤᱢᱥᱤᱢᱚᱜ ᱠᱟᱱᱟ, ᱩᱱᱤ ᱫᱳᱥᱤ ᱡᱟᱦᱟᱱᱟᱜ ᱢᱮᱱᱟᱜ ᱛᱟᱭᱟ, ᱩᱱᱟᱹᱜ ᱩᱫᱽᱜᱟᱹᱨᱚᱜ ᱠᱟᱱᱟ ᱪᱮᱫᱟᱜ? ᱢᱟᱱᱮ ᱡᱷᱚᱛᱚ ᱦᱚᱲ ᱥᱮᱫ ᱛᱮᱜᱮ ᱯᱷᱟᱸᱥᱟᱣ ᱠᱟᱛᱮ ᱢᱮᱱᱟᱭᱟ, ᱢᱟᱱᱮ ᱩᱰᱩᱠ ᱞᱮᱠᱷᱟᱱ ᱦᱚᱸ ᱪᱟᱞᱟᱜ ᱟᱨ ᱵᱟᱝ ᱩᱰᱩᱠ ᱛᱮᱦᱚᱸ ᱪᱟᱞᱟᱜ, ᱠᱤᱱᱛᱩ ᱵᱟᱝ ᱩᱰᱩᱠ ᱞᱮᱱᱠᱷᱟᱱ ᱜᱮ ᱠᱟᱹᱴᱤᱡ ᱵᱷᱟᱞᱮᱜᱼᱟ ᱱᱤᱛᱚᱜ ᱫᱚ, ᱤᱧ ᱦᱚᱧ ᱢᱮᱱᱟ᱾ ᱠᱟᱨᱚᱱ ᱫᱚ ᱦᱩᱭᱩᱜ ᱠᱟᱱᱟ, ᱯᱟᱵᱽᱞᱤᱠ ᱴᱷᱮᱱ ᱫᱚ ᱪᱮᱫ ᱦᱚᱸ ᱵᱟᱝ ᱪᱟᱞᱟᱜᱼᱟ, ᱴᱷᱤᱠ ᱜᱮᱭᱟ? ᱯᱟᱵᱽᱞᱤᱠᱮᱨ ᱢᱟᱨ ᱟᱨ ᱠᱮᱲᱚ ᱛᱟᱞᱟ ᱯᱟᱨ, ᱦᱮᱸ ᱥᱮ ᱵᱟᱝ? ᱚᱱᱟᱜᱮ ᱦᱩᱭᱩᱜ ᱠᱟᱱᱟ ᱠᱟᱛᱷᱟ᱾ ᱛᱚ ᱯᱟᱵᱽᱞᱤᱠ ᱫᱚ ᱪᱮᱫ ᱦᱚᱸ ᱵᱟᱝ ᱠᱚ ᱵᱩᱡᱟ, ᱡᱟᱦᱟᱸ ᱢᱤᱫᱴᱮᱱ ᱠᱚ ᱢᱚᱱᱮ ᱟᱠᱟᱫ ᱚᱱᱟ ᱠᱚ ᱠᱚᱨᱟᱣ ᱠᱟᱛᱮ ᱠᱚ ᱟᱲᱟᱜᱟ, ᱡᱚᱛ ᱜᱷᱟᱹᱲᱤᱡ ᱵᱟᱝ ᱠᱚ ᱠᱚᱨᱟᱣ ᱮᱫᱟ ᱵᱟᱝ ᱠᱚ ᱟᱲᱟᱜᱟ᱾ ᱯᱟᱵᱽᱞᱤᱠ ᱫᱚ ᱠᱳᱱᱳ ᱫᱤᱱ ᱦᱚᱸ ᱟᱞᱚᱢ ᱯᱟᱹᱛᱭᱟᱹᱣ ᱠᱚᱣᱟ, ᱴᱷᱤᱠ ᱜᱮᱭᱟ? ᱱᱚᱣᱟ ᱜᱮ ᱤᱧ ᱫᱩᱧ ᱢᱮᱱᱟ᱾ ᱫᱤᱥᱚᱢ ᱨᱮᱱ ᱡᱟᱦᱟᱸᱭ ᱚᱱᱠᱟ ᱞᱮᱠᱟᱱ ᱦᱮᱰ ᱨᱮ ᱢᱮᱱᱟᱜ ᱠᱚ, ᱩᱱᱠᱩ ᱵᱚᱨᱚᱝ ᱪᱚ ᱯᱟᱹᱛᱭᱟᱹᱣ ᱠᱚᱢᱟ ᱡᱮ ᱱᱩᱠᱩ ᱫᱚ ᱴᱷᱤᱠ ᱥᱚᱢᱟᱫᱷᱟᱱ ᱠᱚ ᱮᱢ ᱫᱟᱲᱮᱭᱟᱹᱧᱟ᱾ ᱫᱤᱥᱚᱢ ᱨᱮᱱ ᱦᱚᱲ ᱴᱷᱮᱱ ᱫᱚ ᱟᱞᱚᱢ ᱦᱤᱡᱩᱜᱼᱟ, ᱮᱠᱫᱚᱢ ᱱᱚᱝᱠᱟᱱᱟᱜ ᱠᱟᱛᱷᱟ ᱫᱚ ᱟᱞᱚᱢ ᱢᱮᱱᱟ᱾ ᱡᱚᱠᱷᱚᱱ ᱫᱳᱥ ᱠᱟᱫᱟᱢ ᱯᱩᱨᱟᱹᱯᱩᱨᱤ ᱵᱷᱟᱵᱽᱛᱮ, ᱥᱮ ᱵᱟᱢ ᱫᱳᱥ ᱟᱠᱟᱫ ᱨᱮᱦᱚᱸ ᱟᱢ ᱫᱳᱥᱤ ᱠᱚ ᱥᱟᱵ ᱢᱚᱱᱮ ᱟᱠᱟᱫ ᱢᱮᱭᱟ, ᱩᱱ ᱥᱚᱢᱚᱭ ᱫᱚ ᱱᱚᱝᱠᱟᱱ ᱡᱟᱭᱜᱟ ᱨᱮᱫᱚ ᱟᱞᱚᱢ ᱦᱮᱡ ᱵᱟᱲᱟᱜᱼᱟ᱾ ᱡᱟᱦᱟᱸ ᱛᱤᱱᱟᱹᱜ ᱥᱚᱢᱟᱫᱷᱟᱱ ᱵᱟᱢ ᱧᱟᱢᱟ, ᱛᱟᱨ ᱛᱷᱮᱠᱮ ᱟᱢ ᱠᱮᱞᱟᱣ ᱠᱟᱛᱮ ᱠᱚ ᱟᱲᱟᱜ ᱢᱮᱭᱟ᱾ ᱴᱷᱤᱠ ᱜᱮᱭᱟ᱾ ᱟᱢ ᱛᱟᱦᱞᱮ ᱤᱱᱟᱹᱜ ᱜᱮ ᱡᱩᱫᱤ ᱞᱤᱜᱟᱞ ᱯᱨᱚᱥᱮᱥ ᱛᱮ ᱡᱚᱠᱷᱚᱱ ᱦᱟᱸᱜ ᱢᱟ ᱪᱟᱞᱟᱜ ᱥᱟᱱᱟᱣ ᱠᱟᱜ ᱢᱮᱭᱟ, ᱟᱢ ᱛᱟᱦᱞᱮ ᱥᱳᱥᱟᱞ ᱢᱤᱰᱤᱭᱟ ᱨᱮ ᱤᱱᱟᱹᱜ ᱜᱟᱱ ᱠᱚ ᱴᱨᱳᱞ ᱮᱫ ᱢᱮᱭᱟ ᱠᱚ, ᱛᱟᱦᱞᱮ ᱟᱢ ᱠᱳᱨᱴ ᱪᱟᱞᱟᱜ ᱢᱮ, ᱟᱢ ᱦᱟᱭ ᱠᱳᱨᱴ ᱪᱟᱞᱟᱜ ᱢᱮ, ᱪᱤᱠᱟᱛᱮ ᱤᱧ ᱪᱮᱛᱟᱱ ᱛᱮ ᱱᱤᱱᱟᱹᱜ ᱜᱟᱱ ᱮᱞᱤᱜᱮᱥᱚᱱ ᱞᱟᱜᱟᱜ ᱠᱟᱱᱟ, ᱪᱮᱫᱟᱜ? ᱛᱟᱦᱞᱮ ᱡᱚᱛᱚ ᱠᱟᱱᱟ ᱵᱚᱱ ᱟᱵᱚ ᱚᱯᱚᱨᱟᱫᱷᱤ᱾ ᱟᱢᱟᱜ ᱠᱚᱲᱟᱢ ᱨᱮ ᱤᱱᱟᱹᱜ ᱜᱟᱱ ᱫᱚᱢ ᱵᱟᱹᱱᱩᱜ ᱛᱟᱢᱟ, ᱟᱢ ᱱᱤᱡᱮᱨ ᱛᱮ ᱵᱟᱢ ᱢᱮᱱ ᱫᱟᱲᱮᱭᱟᱜ ᱠᱟᱱᱟ ᱡᱮ ᱤᱧ ᱫᱚ ᱢᱤᱫᱴᱮᱱ ᱚᱯᱚᱨᱟᱫᱷᱤᱧ ᱵᱟᱝ ᱠᱟᱱᱟ᱾ ᱤᱱᱟᱹᱜ ᱜᱟᱱ ᱡᱩᱫᱤ ᱟᱢᱮᱢ ᱱᱤᱥᱯᱟᱯ ᱜᱮᱭᱟᱢ, ᱟᱢᱮᱢ ᱢᱟᱱᱮ ᱚᱯᱚᱨᱟᱫᱷᱤᱢ ᱵᱟᱝ ᱠᱟᱱᱟ, ᱛᱟᱦᱞᱮ ᱱᱤᱛᱚᱜ ᱟᱢ ᱨᱟᱥᱛᱟ ᱨᱮ ᱚᱱᱠᱟ ᱞᱮᱠᱟᱱᱟᱜ ᱫᱩᱨᱜᱷᱚᱴᱚᱱᱟ ᱡᱩᱫᱤ ᱜᱷᱚᱴᱟᱜᱼᱟ, ᱟᱵᱮᱱ ᱡᱩᱫᱤ ᱵᱟᱨ ᱦᱚᱲ ᱢᱮᱱᱟᱜ ᱵᱮᱱᱟ, ᱵᱟᱨ ᱦᱚᱲ ᱢᱮᱱᱟᱜ ᱵᱮᱱᱟ ᱟᱨ ᱟᱢ ᱫᱚ ᱡᱤᱱᱫᱟ ᱢᱮᱱᱟᱢᱟ, ᱯᱩᱨᱟᱹ ᱮᱠᱫᱚᱢ ᱪᱟᱸᱜᱟ ᱯᱷᱤᱴᱯᱷᱟᱴ ᱢᱮᱱᱟᱢᱟ, ᱟᱨ ᱩᱱᱤ ᱫᱚᱭ ᱴᱟᱴᱠᱟ ᱜᱮ ᱵᱚᱸᱜᱟ ᱛᱟᱞᱟᱭᱮᱱᱟᱭ, ᱛᱟᱦᱚᱞᱮ ᱚᱠᱚᱭ ᱠᱚ ᱥᱟᱵᱮᱭᱟ? ᱚᱠᱚᱭ ᱠᱚ ᱥᱟᱵᱮᱭᱟ? ᱟᱢ ᱠᱚ ᱥᱟᱵ ᱢᱮᱭᱟ᱾ ᱟᱵᱮᱱ ᱢᱤᱫ ᱥᱟᱶᱛᱮ ᱵᱮᱱ ᱛᱟᱦᱮᱸ ᱠᱟᱱᱟ, ᱜᱟᱛᱮ ᱠᱟᱱᱟ ᱵᱮᱱ, ᱢᱤᱫ ᱥᱟᱶᱛᱮ ᱵᱮᱱ ᱛᱟᱦᱮᱸ ᱠᱟᱱᱟ, ᱩᱱᱤ ᱫᱚᱭ ᱵᱚᱸᱜᱟ ᱛᱟᱞᱟᱭᱮᱱᱟ, ᱢᱟᱭᱟᱝ ᱡᱚᱨᱚᱜ ᱠᱟᱱ ᱛᱟᱭᱟ ᱡᱷᱮᱨ ᱡᱷᱮᱨ, ᱦᱮᱸ ᱥᱮ ᱵᱟᱝ? ᱚᱠᱚᱭ ᱫᱚᱭ ᱪᱷᱩᱨᱤ ᱠᱮᱫᱮᱭᱟ ᱥᱮ ᱚᱠᱚᱭ ᱫᱚᱭ ᱢᱟᱜ ᱠᱮᱫᱮᱭᱟ? ᱟᱢ ᱜᱮᱢ ᱢᱟᱜ ᱠᱟᱫᱮᱭᱟ ᱱᱤᱥᱪᱚᱭ, ᱦᱮᱸ ᱥᱮ ᱵᱟᱝ? ᱱᱚᱝᱠᱟ ᱠᱚ ᱢᱮᱱᱟ, ᱦᱮᱸ ᱥᱮ ᱵᱟᱝ? ᱛᱚ ᱱᱚᱝᱠᱟ ᱡᱚᱠᱷᱚᱱ ᱠᱚ ᱢᱮᱱᱟ, ᱟᱨ ᱟᱢ ᱫᱚᱢ ᱵᱟᱲᱟᱭᱟ ᱡᱮ ᱤᱧ ᱫᱚ ᱫᱳᱥᱤ ᱵᱟᱝ ᱠᱟᱹᱱᱟᱹᱧ, ᱮᱴᱟᱜ ᱦᱚᱲ ᱠᱚ ᱱᱚᱝᱠᱟ ᱦᱚᱴᱚ ᱠᱟᱫᱮᱭᱟ, ᱩᱱᱤ ᱦᱟᱱᱛᱮ ᱫᱟᱹᱲ ᱠᱮᱫᱟᱭ, ᱱᱩᱭ ᱱᱚᱛᱮ ᱫᱟᱹᱲ ᱠᱮᱫᱟᱭ, ᱤᱧ ᱟᱹᱞᱤᱧ ᱜᱮ ᱢᱮᱱᱟᱜ ᱞᱤᱧᱟ ᱱᱤᱛᱚᱜ ᱫᱚ᱾ ᱡᱷᱚᱛᱚ ᱦᱚᱲᱟᱜ ᱯᱷᱳᱠᱟᱥ ᱟᱢ ᱥᱮᱫ ᱜᱮ ᱪᱟᱞᱟᱜᱼᱟ, ᱴᱷᱤᱠ ᱜᱮᱭᱟ? ᱡᱷᱚᱛᱚ ᱦᱚᱲᱟᱜ ᱯᱷᱳᱠᱟᱥ ᱟᱢ ᱥᱮᱫ ᱜᱮ ᱪᱟᱞᱟᱜᱼᱟ᱾ ᱠᱤᱱᱛᱩ ᱟᱢ ᱡᱚᱠᱷᱚᱱ ᱡᱩᱫᱤ, ᱛᱚᱠᱷᱚᱱ ᱡᱩᱫᱤᱢ ᱞᱟᱹᱭᱟ ᱡᱮ ᱤᱧᱟᱹᱜ ᱫᱳᱥ ᱵᱟᱹᱱᱩᱜᱼᱟ, ᱤᱧ ᱫᱚ ᱵᱟᱹᱧ ᱪᱤᱠᱟᱹ ᱠᱟᱫᱟ, ᱟᱢ ᱛᱟᱦᱚᱞᱮ ᱪᱷᱤᱢ ᱪᱷᱟᱢ ᱪᱤᱠᱟᱹᱛᱮ ᱢᱮᱱᱟᱜ ᱢᱮᱭᱟ ᱭᱟ ᱵᱚᱭᱦᱟ? ᱪᱷᱤᱢ ᱪᱷᱟᱢ ᱪᱤᱠᱟᱹᱛᱮ ᱢᱮᱱᱟᱜ ᱢᱮᱭᱟ? ᱟᱢᱟᱜ ᱡᱩᱫᱤ ᱫᱳᱥ ᱵᱟᱹᱱᱩᱜ ᱛᱟᱢ, ᱪᱷᱤᱢ ᱪᱷᱟᱢ ᱪᱤᱠᱟᱹᱛᱮ ᱢᱮᱱᱟᱜ ᱢᱮᱭᱟ? ᱪᱟᱸᱜᱟ ᱢᱮᱱᱟᱜ ᱢᱮᱭᱟ, ᱯᱷᱤᱴᱯᱷᱟᱴ ᱢᱮᱱᱟᱜ ᱢᱮᱭᱟ, ᱡᱚᱛᱚ ᱪᱮᱫ ᱦᱚᱸ ᱚᱥᱩᱵᱤᱫᱷᱟ ᱵᱟᱹᱱᱩᱜ ᱛᱟᱢᱟ, ᱪᱮᱫ ᱦᱚᱸ ᱚᱥᱩᱵᱤᱫᱷᱟ ᱵᱟᱹᱱᱩᱜ ᱛᱟᱢᱟ, ᱦᱮᱸ ᱥᱮ ᱵᱟᱝ? ᱪᱤᱠᱟᱹᱛᱮ ᱪᱷᱤᱢ ᱪᱷᱟᱢ ᱢᱮᱱᱟᱜ ᱢᱮᱭᱟ? ᱛᱟᱦᱚᱞᱮ ᱟᱢ ᱩᱱ ᱥᱚᱢᱚᱭ ᱦᱟᱡᱟᱨ ᱠᱟᱛᱷᱟᱢ ᱢᱮᱱ ᱨᱮᱦᱚᱸ, ᱞᱟᱠᱷ ᱞᱟᱠᱷ ᱠᱟᱛᱷᱟᱢ ᱢᱮᱱ ᱨᱮᱦᱚᱸ, ᱟᱢᱟᱜ ᱠᱟᱛᱷᱟ ᱫᱚ ᱛᱚᱠᱷᱚᱱ ᱵᱟᱝ ᱠᱚ ᱵᱟᱛᱟᱣ ᱛᱟᱢᱟ᱾ ᱯᱩᱞᱤᱥ ᱡᱩᱫᱤ ᱠᱚ ᱧᱟᱢ ᱢᱮᱭᱟ, ᱩᱱ ᱥᱚᱢᱚᱭ ᱫᱚ ᱯᱩᱨᱟᱹ ᱥᱚᱸᱜᱮ ᱛᱮᱜᱮ ᱟᱢ ᱫᱚ ᱛᱷᱟᱱᱟ ᱠᱚ ᱤᱫᱤ ᱢᱮᱭᱟ, ᱥᱚᱸᱜᱮ ᱛᱮ ᱛᱷᱟᱱᱟ ᱠᱚ ᱤᱫᱤ ᱢᱮᱭᱟ᱾ ᱟᱢᱟᱜ ᱠᱟᱛᱷᱟ ᱫᱚ ᱵᱟᱝ ᱠᱚ ᱟᱸᱡᱚᱢᱟ ᱛᱚᱠᱷᱚᱱ, ᱵᱟᱝ ᱠᱚ ᱯᱟᱹᱛᱭᱟᱹᱣᱟ᱾ ᱯᱟᱹᱛᱭᱟᱹᱣ ᱜᱮ ᱪᱤᱠᱟᱹ ᱛᱮᱠᱚ ᱯᱟᱹᱛᱭᱟᱹᱣᱟ? ᱛᱟᱦᱚᱞᱮ ᱚᱱᱟ ᱦᱩᱭᱩᱜ ᱠᱟᱱᱟ ᱠᱟᱛᱷᱟ᱾ ᱛᱚ ᱡᱟᱦᱟᱸ ᱛᱤᱱᱟᱹᱜ ᱜᱮ ᱱᱤᱛᱚᱜ ᱢᱮᱱ ᱠᱮᱫ ᱡᱮ ᱤᱧ ᱫᱚ ᱠᱚᱲᱟᱢ ᱡᱚᱴᱮᱫ ᱠᱟᱛᱮ ᱤᱧ ᱢᱮᱱᱫᱟ ᱡᱮ ᱤᱧ ᱫᱚ ᱫᱳᱥᱤ ᱵᱟᱝ ᱠᱟᱹᱱᱟᱹᱧ, ᱡᱟᱦᱟᱸ ᱛᱤᱱᱟᱹᱜ ᱫᱟᱞᱤᱧ ᱯᱮ, ᱛᱚᱞᱤᱧ ᱯᱮ, ᱜᱚᱡᱤᱧ ᱯᱮ, ᱛᱚᱵᱩ ᱨᱮᱦᱚᱸ ᱤᱧ ᱫᱚ ᱫᱳᱥᱤ ᱵᱟᱝ ᱠᱟᱹᱱᱟᱹᱧ᱾ ᱛᱚ ᱱᱚᱣᱟ ᱠᱟᱛᱷᱟ ᱢᱮᱱ ᱠᱟᱛᱮ ᱪᱮᱫ ᱯᱷᱟᱭᱫᱟ ᱛᱮ? ᱪᱮᱫ ᱯᱷᱟᱭᱫᱟ ᱛᱮ? ᱤᱧ ᱫᱚ ᱱᱤᱭᱟᱹᱧ ᱢᱮᱱᱟ, ᱯᱷᱟᱭᱫᱟ ᱫᱚ ᱠᱳᱱᱳ ᱵᱟᱹᱱᱩᱜᱼᱟ᱾ ᱫᱤᱥᱚᱢ ᱦᱚᱲ ᱫᱚ ᱵᱚᱨᱚᱝ ᱟᱨ ᱵᱮᱥᱤ ᱠᱚ ᱨᱟᱹᱜᱤ ᱡᱟᱦᱟᱸ ᱛᱟᱦᱮᱱ ᱛᱟᱠᱚᱣᱟ ᱦᱚᱲᱟᱜ ᱫᱚ, ᱚᱱᱟ ᱫᱚ ᱵᱟᱢ ᱢᱩᱪᱟᱹᱣ ᱫᱟᱲᱮᱭᱟᱜᱼᱟ᱾ ᱟᱢ ᱡᱟᱦᱟᱸ ᱛᱤᱱᱟᱹᱜ ᱮᱢ ᱞᱟᱹᱭ ᱠᱮᱫ ᱨᱮᱦᱚᱸ, ᱟᱢ ᱫᱳᱥᱤ ᱜᱮᱠᱚ ᱥᱟᱵ ᱢᱮᱭᱟ᱾ ᱟᱢ ᱫᱳᱥ ᱵᱟᱹᱱᱩᱜ ᱛᱟᱢᱟ ᱟᱨ ᱢᱮᱱᱟᱜ ᱛᱟᱢ, ᱱᱚᱝᱠᱟ ᱦᱩᱭ ᱠᱟᱱᱟ ᱢᱟᱱᱮ ᱟᱢ ᱜᱮ ᱫᱳᱥᱤ᱾ ᱯᱨᱚᱢᱟᱱ ᱫᱚ ᱵᱟᱝ ᱧᱮᱞ ᱵᱟᱭ ᱪᱟᱞᱟᱜᱼᱟ ᱚᱠᱚᱭ ᱦᱚᱸ᱾ ᱟᱨ ᱚᱠᱚᱭ ᱦᱚᱸ ᱩᱱᱟᱹᱜ ᱥᱤᱥᱴᱮᱢ ᱫᱚ ᱵᱟᱝ ᱠᱚ ᱵᱟᱲᱟᱭᱟ ᱡᱮ ᱪᱮᱫ ᱠᱚ ᱞᱟᱜᱟᱜᱼᱟ ᱵᱟᱝ ᱞᱟᱜᱟᱜᱼᱟ, ᱯᱩᱞᱤᱥ ᱪᱮᱫ ᱞᱮᱠᱟ ᱠᱟᱛᱮ ᱠᱚ ᱥᱟᱵ ᱠᱚᱣᱟ, ᱚᱱᱟ ᱦᱚᱸ ᱵᱟᱝ ᱠᱚ ᱵᱟᱲᱟᱭ ᱛᱟᱵᱚᱱᱟ᱾ ᱡᱮ ᱪᱮᱫ ᱠᱚ ᱯᱨᱚᱢᱟᱱ ᱞᱟᱜᱟᱜᱼᱟ ᱥᱮ ᱵᱟᱝ ᱞᱟᱜᱟᱜᱼᱟ, ᱪᱮᱫ ᱠᱚ ᱨᱤᱥᱟᱨᱪᱟ ᱵᱟᱝ ᱠᱚ ᱨᱤᱥᱟᱨᱪᱟ, ᱚᱱᱟ ᱠᱚᱫᱚ ᱵᱟᱝ ᱠᱚ ᱵᱟᱲᱟᱭᱟ᱾ ᱫᱳᱥᱤ ᱠᱟᱱᱟᱭ, ᱫᱳᱥᱤ ᱠᱟᱱᱟᱭ, ᱵᱟᱲᱟᱭ ᱠᱟᱹᱫᱟᱹᱧ ᱫᱳᱥᱤ ᱠᱟᱱᱟᱭ ᱱᱩᱭ, ᱱᱩᱭ ᱠᱷᱟᱹᱛᱤᱨ ᱜᱚᱡ ᱠᱟᱱᱟ, ᱱᱩᱭ ᱜᱮ ᱫᱟᱞ ᱜᱚᱡᱮ ᱢᱮ᱾ ᱛᱚ ᱚᱱᱠᱟᱱ ᱦᱚᱲ ᱢᱮᱱᱟᱜ ᱠᱚᱣᱟ ᱵᱮᱥᱤ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱟᱢ ᱡᱩᱫᱤ ᱠᱨᱤᱢᱤᱱᱟᱞ ᱮᱢ ᱵᱟᱝ ᱠᱟᱱᱟ ᱥᱮ ᱟᱢ ᱵᱟᱢ ᱠᱨᱟᱭᱤᱢ ᱟᱠᱟᱫᱟ, ᱛᱤᱦᱤᱧ ᱟᱢ ᱚᱠᱟᱭᱮᱱᱟᱢ? ᱛᱚ ᱚᱱᱟ ᱞᱟᱹᱜᱤᱫ ᱛᱮᱜᱮ ᱦᱟᱸᱜ ᱡᱟᱫᱟᱛᱟᱨ ᱡᱮ ᱵᱟᱝ, ᱠᱩᱪ ᱛᱚ ᱦᱮ᱾ ᱛᱚ ᱚᱱᱟ ᱞᱟᱹᱜᱤᱫ ᱛᱮ ᱟᱢ ᱛᱤᱦᱤᱧ ᱟᱢᱟᱜ ᱢᱮᱫᱦᱟ ᱩᱫᱩᱜ ᱵᱟᱢ, ᱢᱟᱱᱮ ᱵᱟᱢ ᱦᱤᱡᱩᱜ ᱠᱟᱱᱟᱢ, ᱥᱮ ᱟᱢᱟᱜ ᱡᱟᱦᱟᱸ ᱞᱮᱠᱟ ᱛᱟᱢ ᱡᱮ ᱵᱟᱝ ᱤᱧ ᱱᱤᱝᱠᱟ ᱵᱟᱹᱧ ᱠᱟᱹᱢᱤ ᱟᱠᱟᱫᱟᱹᱧ᱾ ᱛᱚ ᱚᱱᱟ ᱠᱚ ᱠᱟᱨᱚᱱ ᱦᱩᱭ ᱫᱟᱲᱮᱭᱟᱜᱼᱟ, ᱦᱚᱭᱛᱳ ᱰᱤᱯᱨᱮᱥᱚᱱ ᱨᱮ ᱪᱟᱞᱟᱣ ᱠᱟᱱᱟᱭ, ᱦᱚᱭᱛᱳ ᱚᱱᱟ ᱠᱚ ᱵᱚᱛᱚᱨ ᱠᱷᱟᱹᱛᱤᱨ ᱵᱟᱭ ᱥᱚᱫᱚᱨᱚᱜ ᱠᱟᱱᱟ, ᱦᱮᱸ ᱥᱮ ᱵᱟᱝ? ᱩᱱᱠᱤᱱᱟᱜ ᱪᱮᱫ ᱪᱚᱠᱠᱚᱨ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱚᱱᱟ ᱫᱚ ᱵᱟᱭ ᱢᱮᱴᱟᱨᱟ᱾ ᱥᱳᱞᱳᱢᱤ ᱢᱩᱨᱢᱩ ᱵᱚᱸᱜᱟ ᱛᱟᱞᱟ ᱨᱮᱱᱟᱜ ᱠᱟᱨᱚᱱ ᱡᱟᱦᱟᱸ ᱠᱟᱱᱟ, ᱚᱱᱟ ᱟᱵᱚ ᱵᱟᱲᱟᱭ ᱞᱟᱹᱠᱛᱤ ᱛᱟᱵᱚᱱ᱾ ᱨᱤᱞᱮᱥᱚᱱ ᱛᱟᱦᱮᱸ ᱫᱟᱲᱮᱭᱟᱜᱼᱟ, ᱜᱟᱛᱮ ᱥᱟᱹᱜᱟᱹᱭ ᱦᱚᱸ ᱛᱟᱦᱮᱸ ᱫᱟᱲᱮᱭᱟᱜᱼᱟ, ᱦᱮᱸ ᱥᱮ ᱵᱟᱝ? ᱠᱤᱱᱛᱩ ᱥᱳᱞᱳᱢᱤ ᱢᱩᱨᱢᱩ ᱵᱚᱸᱜᱟ ᱛᱟᱞᱟᱭᱮᱱᱟ ᱪᱮᱫ ᱠᱷᱟᱹᱛᱤᱨ, ᱚᱱᱟ ᱟᱵᱚ ᱢᱮᱱ ᱡᱟᱦᱟᱸ ᱠᱚᱥᱪᱮᱱ ᱠᱟᱱᱟ, ᱚᱱᱟ ᱟᱵᱚ ᱚᱱᱟ ᱨᱮᱱᱟᱜ ᱮᱱᱥᱟᱨ ᱟᱵᱚ ᱵᱟᱲᱟᱭ ᱞᱟᱹᱠᱛᱤ ᱛᱟᱵᱚᱱ, ᱴᱷᱤᱠ ᱜᱮᱭᱟ? ᱪᱚᱞᱚ᱾ ᱪᱤᱠᱟ ᱠᱮᱫᱟ? ᱜᱚᱴᱟ ᱥᱳᱥᱟᱞ ᱢᱤᱰᱤᱭᱟ ᱠᱷᱚᱱ ᱱᱟᱦᱟᱜ ᱡᱚᱛᱚ ᱠᱤᱪᱷᱩ ᱰᱤᱞᱤᱴ ᱠᱮᱜᱼᱟ᱾ ᱛᱟᱦᱞᱮ ᱱᱚᱰᱮ ᱠᱷᱚᱡ ᱟᱵᱚ, ᱱᱚᱰᱮ ᱠᱷᱚᱡ ᱦᱟᱸᱜ ᱪᱮᱫ ᱵᱚᱱ ᱵᱩᱡᱷᱟᱹᱣᱟ? ᱢᱟ ᱞᱟᱹᱭ ᱢᱮ᱾ ᱱᱤᱭᱟᱹ ᱫᱚ ᱫᱤᱥᱚᱢ ᱦᱚᱲ ᱜᱮ ᱦᱟᱸᱜ ᱠᱚ ᱵᱤᱪᱟᱹᱨᱟ᱾ ᱡᱟᱦᱟᱸ ᱢᱮᱱ ᱠᱟᱛᱷᱟ ᱦᱩᱭᱩᱜ ᱠᱟᱱᱟ, ᱤᱧ ᱫᱚ ᱟᱹᱰᱤ ᱯᱚᱨᱮᱧ ᱞᱟᱹᱭ ᱠᱟᱫᱟ, ᱱᱤᱛᱚᱜ ᱤᱧ ᱞᱟᱹᱭᱟᱢ ᱠᱟᱱᱟ᱾ ᱡᱟᱦᱟᱸ ᱛᱤᱱᱟᱹᱜ ᱠᱟᱛᱷᱟ ᱠᱚ ᱦᱤᱡᱩᱜ ᱠᱟᱱ, ᱦᱮᱸ ᱥᱮ ᱵᱟᱝ, ᱠᱤᱱᱛᱩ ᱚᱠᱟᱴᱟᱜ ᱨᱮᱦᱚᱸ ᱯᱨᱚᱢᱟᱱ ᱩᱫᱩᱜ ᱞᱮᱠᱟ ᱫᱚ ᱵᱟᱝ ᱦᱤᱡᱩᱜ ᱠᱟᱱᱟ ᱡᱮ ᱥᱟᱹᱵᱤᱛ ᱫᱟᱲᱮᱭᱟᱭᱟᱢ ᱡᱮ ᱱᱩᱭ ᱫᱳᱥᱤ ᱠᱟᱱᱟᱭ, ᱞᱚᱵᱚ ᱦᱟᱸᱥᱫᱟ ᱫᱳᱥᱤ ᱠᱟᱱᱟᱭ ᱢᱮᱱᱛᱮ᱾ ᱡᱟᱦᱟᱸ ᱛᱤᱱᱟᱹᱜ ᱜᱮ ᱪᱷᱚᱵᱤ ᱫᱚ ᱰᱤᱞᱤᱴ ᱫᱟᱲᱮᱭᱟᱜᱼᱟ, ᱵᱚᱛᱚᱨ ᱛᱟᱦᱮᱱᱟ ᱡᱮ ᱥᱟᱵ ᱫᱟᱲᱮᱭᱟᱹᱧᱟ ᱠᱚ, ᱟᱹᱞᱤᱧᱟᱜ ᱨᱤᱞᱮᱥᱚᱱ ᱛᱟᱦᱮᱸ ᱠᱟᱱᱟ, ᱯᱩᱞᱤᱥ ᱠᱚ ᱥᱟᱵ ᱫᱟᱲᱮᱭᱟᱹᱧᱟ, ᱡᱮᱦᱮᱛᱩ ᱟᱹᱞᱤᱧᱟᱜ ᱥᱟᱹᱜᱟᱹᱭ ᱛᱟᱦᱮᱸ ᱠᱟᱱ ᱛᱟᱹᱞᱤᱧᱟ, ᱦᱮᱸ ᱥᱮ, ᱩᱱᱫᱤᱱ ᱠᱷᱚᱱᱟᱜ ᱥᱟᱹᱜᱟᱹᱭ ᱛᱟᱹᱞᱤᱧ, ᱪᱷᱚᱵᱤ ᱠᱚ ᱩᱱᱟᱹᱜ ᱢᱮᱱᱟᱜᱼᱟ, ᱩᱱᱟᱹᱜ ᱜᱟᱛᱮ ᱥᱟᱹᱜᱟᱹᱭ ᱛᱟᱦᱮᱸ ᱠᱟᱱ ᱛᱟᱹᱞᱤᱧᱟ ᱥᱮ ᱩᱱᱟᱹᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱞᱤᱧᱟ᱾ ᱵᱚᱛᱚᱨ ᱫᱚ ᱛᱟᱦᱮᱱᱟ᱾ ᱛᱟᱦᱞᱮ ᱪᱷᱚᱵᱤ ᱰᱤᱞᱤᱴ ᱛᱮᱫᱚ ᱟᱢ ᱫᱚ ᱵᱟᱢ ᱥᱟᱹᱵᱤᱛ ᱫᱟᱲᱮᱭᱟᱭᱟ ᱡᱮ ᱱᱩᱭ ᱫᱳᱥᱤ ᱠᱟᱱᱟᱭ ᱢᱮᱱᱛᱮ᱾ ᱫᱳᱥᱤ ᱧᱟᱢ ᱦᱚᱪᱚ ᱨᱮᱱᱟᱜ ᱚᱱᱠᱟ ᱞᱮᱠᱟᱱᱟᱜ ᱯᱨᱚᱢᱟᱱ ᱛᱟᱦᱮᱸ ᱞᱟᱹᱠᱛᱤ ᱠᱟᱱᱟ᱾ ᱪᱷᱚᱵᱤ ᱫᱚ ᱚᱱᱟ ᱫᱚ ᱛᱟᱦᱮᱱ ᱜᱮᱭᱟ, ᱪᱷᱚᱵᱤ ᱫᱚ ᱚᱱᱟ ᱫᱚ ᱛᱟᱦᱮᱱ ᱜᱮᱭᱟ᱾ ᱪᱷᱚᱵᱤ ᱛᱮᱫᱚ ᱪᱮᱫ ᱵᱚᱱ ᱪᱤᱠᱟᱹᱜᱼᱟ? ᱪᱷᱚᱵᱤ ᱫᱚ ᱛᱟᱦᱮᱱ ᱜᱮᱭᱟ, ᱡᱷᱚᱛᱚ ᱨᱮᱜᱮ ᱪᱷᱚᱵᱤ ᱛᱟᱦᱮᱱᱟ᱾ ᱠᱤᱱᱛᱩ ᱚᱱᱠᱟ ᱞᱮᱠᱟᱱᱟᱜ ᱪᱷᱚᱵᱤ ᱢᱮᱱᱟᱜᱼᱟ, ᱚᱱᱟ ᱠᱚ ᱪᱷᱚᱵᱤ ᱧᱮᱞ ᱠᱟᱛᱮᱢ ᱵᱩᱡᱽ ᱫᱟᱲᱮᱭᱟᱜᱼᱟ ᱡᱮ ᱱᱚᱣᱟ ᱠᱚ ᱪᱷᱚᱵᱤ ᱠᱷᱟᱹᱛᱤᱨ ᱜᱮ ᱱᱩᱭ ᱥᱩᱥᱟᱭᱤᱰ ᱠᱟᱫᱟᱭ᱾ ᱚᱱᱠᱟ ᱞᱮᱠᱟᱱᱟᱜ ᱪᱷᱚᱵᱤ ᱫᱚ ᱵᱟᱢ ᱩᱫᱩᱜ ᱫᱟᱲᱮᱭᱟᱜᱼᱟ᱾ ᱡᱩᱫᱤᱢ ᱩᱫᱩᱜ ᱫᱟᱲᱮᱭᱟᱜ ᱠᱷᱟᱱ ᱫᱚ ᱩᱫᱩᱜ ᱢᱮ, ᱦᱮᱸ ᱥᱮ ᱵᱟᱝ? ᱡᱩᱫᱤᱢ ᱩᱫᱩᱜ ᱫᱟᱲᱮᱭᱟᱜ ᱠᱷᱟᱱ ᱫᱚ ᱩᱫᱩᱜ ᱢᱮ ᱚᱱᱠᱟ ᱞᱮᱠᱟᱱᱟᱜ ᱪᱷᱚᱵᱤ᱾ ᱟᱨ ᱵᱚᱸᱜᱟ ᱛᱟᱞᱟ ᱢᱟᱱᱮ ᱵᱚᱱ ᱵᱩᱡᱽ ᱫᱟᱲᱮᱭᱟᱜ ᱠᱟᱱᱟ, ᱡᱟᱦᱟᱸᱭ ᱡᱮᱣᱮᱫ ᱡᱤᱣᱤ ᱨᱮ ᱢᱮᱱᱟᱭᱟ ᱱᱤᱛᱚᱜ, ᱢᱟᱹᱱᱢᱤ ᱡᱤᱭᱚᱱ ᱨᱮ ᱢᱟᱹᱱᱢᱤ ᱨᱩᱯ ᱛᱮ ᱢᱮᱱᱟᱭᱟ, ᱛᱚ ᱴᱷᱤᱠ ᱜᱮ ᱪᱷᱤᱢᱪᱷᱟᱢᱮᱢ ᱵᱩᱡᱟ᱾ ᱟᱨ ᱡᱩᱫᱤ ᱱᱤᱡᱮᱨᱮᱱ ᱜᱟᱛᱮ ᱜᱮ ᱥᱟᱵ ᱠᱟᱜ ᱢᱮ ᱵᱚᱸᱜᱟ ᱛᱟᱞᱟᱭᱮᱱᱟᱭ, ᱛᱚᱠᱷᱚᱱ ᱪᱮᱫ ᱞᱮᱠᱟᱢ ᱵᱩᱡᱟ? ᱱᱩᱭ ᱪᱷᱚᱵᱤ ᱢᱮᱱᱟᱜᱼᱟ ᱤᱧ ᱥᱩᱨ ᱨᱮ, ᱪᱮᱫ ᱞᱮᱠᱟ ᱢᱤᱫᱴᱮᱱ ᱚᱱᱩᱵᱷᱚᱵ ᱦᱤᱡᱩᱜ ᱛᱟᱢᱟ? ᱪᱮᱫ ᱞᱮᱠᱟ ᱠᱷᱟᱨᱟᱯᱮᱢ ᱵᱩᱡᱟ? ᱛᱤᱱᱟᱹᱜ ᱢᱟᱱᱮ ᱪᱮᱫ ᱞᱮᱠᱟᱢ ᱵᱩᱡᱟ? ᱟᱢ ᱱᱤᱡᱮ ᱟᱢ ᱵᱚᱱ ᱩᱭᱦᱟᱹᱨ ᱢᱟᱵᱚᱱ ᱡᱮ ᱤᱧ ᱨᱮᱱ ᱜᱟᱛᱮ ᱜᱤᱫᱽᱨᱟᱹ ᱱᱚᱝᱠᱟ ᱛᱟᱦᱮᱸ ᱠᱟᱱᱟ, ᱢᱤᱫ ᱥᱟᱶᱛᱮ ᱩᱱᱟᱹᱜ ᱪᱷᱚᱵᱤ ᱞᱤᱧ ᱜᱟᱛᱮ, ᱩᱱᱟᱹᱜ ᱞᱤᱧ ᱪᱷᱚᱵᱤ ᱠᱟᱱ ᱛᱟᱦᱮᱸ, ᱩᱱᱟᱹᱜ ᱢᱟᱱᱮ ᱩᱱᱤᱢ ᱧᱮᱞᱮᱭᱟ, ᱢᱟᱱᱮ ᱪᱮᱫ ᱞᱮᱠᱟ ᱦᱩᱫᱤᱥ ᱪᱟᱞᱟᱜ ᱛᱟᱢᱟ, ᱪᱮᱫ ᱞᱮᱠᱟ ᱰᱤᱯᱨᱮᱥ ᱨᱮᱢ ᱧᱩᱨᱩᱜᱼᱟ, ᱛᱚᱠᱷᱚᱱ ᱟᱢ ᱦᱩᱫᱤᱥ ᱢᱮᱥᱮ, ᱟᱢ ᱪᱮᱫ ᱞᱮᱠᱟᱱ ᱰᱤᱯᱨᱮᱥ ᱨᱮᱢ ᱧᱩᱨᱩᱜᱼᱟ, ᱪᱮᱫ ᱞᱮᱠᱟᱱ ᱰᱤᱯᱨᱮᱥ ᱨᱮᱢ ᱧᱩᱨᱩᱜᱼᱟ ᱩᱱᱤ ᱟᱢ ᱵᱩᱡᱽ ᱢᱮ᱾ ᱛᱟᱨᱯᱚᱨᱮ ᱫᱤᱥᱚᱢ ᱦᱚᱲ ᱡᱩᱫᱤ ᱟᱢᱟᱜ ᱜᱷᱟᱹᱣ ᱜᱷᱟᱹᱣ ᱢᱮᱭᱟ ᱠᱚ, ᱟᱢ ᱡᱚᱛᱚ ᱦᱚᱲ ᱠᱟᱹᱣ ᱠᱟᱹᱣ ᱠᱟᱛᱮ ᱠᱚ ᱪᱤল্ᱞᱟᱹᱣ ᱠᱟᱛᱮ ᱠᱚ ᱢᱮᱛᱟᱢᱟ, ᱟᱢ ᱪᱮᱫ ᱞᱮᱠᱟᱢ ᱵᱩᱡᱟᱢ? ᱱᱤᱡᱮ ᱵᱚᱱ ᱵᱩᱡᱽ ᱢᱟ, ᱩᱱᱟᱹᱜ ᱥᱚᱡᱽᱡᱚ ᱠᱟᱛᱮ ᱢᱮᱱᱟᱭᱟ ᱞᱚᱵᱚ ᱦᱟᱸᱥᱫᱟ, ᱚᱱᱟᱜᱮ ᱢᱤᱫᱴᱮᱱ ᱵᱤᱨᱟᱴ ᱢᱤᱫᱴᱮᱱ ᱵᱮᱯᱟᱨ ᱠᱟᱱᱟ, ᱵᱤᱨᱟᱴ ᱢᱤᱫᱴᱮᱱ ᱵᱮᱯᱟᱨ᱾ ᱴᱷᱤᱠ ᱜᱮᱭᱟ, ᱩᱱᱤᱭᱟᱜ ᱢᱚᱱᱮᱨᱮ ᱪᱮᱫ ᱪᱟᱞᱟᱜ ᱠᱟᱱᱟ? ᱟᱵᱚ ᱡᱩᱫᱤ ᱩᱱᱤᱭᱟᱜ ᱡᱟᱭᱜᱟ ᱨᱮᱵᱚᱱ ᱛᱟᱦᱮᱸ ᱠᱚᱜᱼᱟ, ᱟᱵᱚ ᱪᱮᱫ ᱵᱚᱱ ᱪᱤᱠᱟᱹ ᱠᱮᱭᱟ ᱛᱚᱠᱷᱚᱱ? ᱤᱧ ᱫᱚ ᱱᱤᱭᱟᱹᱧ ᱢᱮᱱᱟ, ᱯᱳᱭᱞᱳ ᱛᱮᱧ ᱢᱮᱱᱟ, ᱡᱟᱦᱟᱸᱭ ᱠᱩᱲᱤ ᱜᱤᱫᱽᱨᱟᱹ ᱵᱚᱸᱜᱟ ᱛᱟᱞᱟ ᱠᱚᱲᱟ ᱜᱤᱫᱽᱨᱟᱹ ᱮᱜᱮᱨ ᱛᱮ ᱥᱮ ᱠᱚᱲᱟ ᱜᱤᱫᱽᱨᱟᱹ ᱵᱚᱸᱜᱟ ᱛᱟᱞᱟ ᱠᱩᱲᱤ ᱜᱤᱫᱽᱨᱟᱹ ᱮᱜᱮᱨ ᱛᱮ ᱥᱮ ᱚᱱᱠᱟ ᱞᱮᱠᱟᱱᱟᱜ ᱤᱭᱟᱹᱛᱮ, ᱴᱚᱨᱪᱟᱨ ᱛᱮ, ᱡᱟᱦᱟᱸᱭ ᱴᱚᱨᱪᱟᱨ ᱪᱚᱜ ᱠᱟᱱᱟᱭ, ᱩᱱᱤᱭᱟᱜ ᱫᱳᱥ ᱛᱟᱭ, ᱩᱱᱤᱭᱟᱜ ᱫᱳᱥ ᱛᱟᱭ᱾ ᱱᱤᱭᱟᱹᱜᱤᱧ ᱢᱮᱱᱟ᱾ ᱟᱢ ᱡᱚᱠᱷᱚᱱᱮᱢ ᱧᱮᱞ ᱮᱫᱟ ᱡᱮᱢ ᱜᱩᱡᱩᱜ ᱠᱟᱱᱟᱢ, ᱛᱚ ᱟᱢ ᱞᱟᱹᱲᱦᱟᱹᱭ ᱠᱟᱛᱮ ᱜᱮ ᱜᱩᱡᱩᱜ ᱢᱮ᱾ ᱡᱟᱦᱟᱸᱭ ᱜᱮ ᱦᱩᱭᱮᱱ, ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ, ᱞᱟᱹᱲᱦᱟᱹᱭ ᱠᱟᱛᱮ ᱜᱩᱡᱩᱜ ᱢᱮ᱾ ᱜᱩᱡᱩᱜ ᱠᱟᱱᱟᱢ ᱡᱚᱠᱷᱚᱱ, ᱞᱟᱹᱲᱦᱟᱹᱭ ᱠᱟᱛᱮ ᱜᱤᱧ ᱜᱩᱡᱩᱜᱼᱟ᱾ ᱥᱮᱛᱩ ᱱᱚᱣᱟ ᱫᱤᱥᱚᱢ ᱫᱩᱱᱤᱭᱟᱹ ᱠᱷᱚᱱ ᱤᱧ ᱪᱟᱞᱟᱜ ᱜᱮᱭᱟ, ᱤᱧ ᱥᱟᱶᱛᱮ ᱤᱧ ᱦᱚᱸᱧ ᱤᱫᱤ ᱛᱚᱨᱟ ᱠᱚᱣᱟ ᱱᱩᱠᱩ᱾ ᱡᱟ ᱦᱩᱭᱩᱜᱼᱟ, ᱦᱩᱭᱩᱜᱼᱟ᱾ ᱡᱚᱛᱚ ᱡᱚᱠᱷᱚᱱ ᱪᱟᱵᱟᱜ ᱠᱟᱱ ᱛᱤᱧᱟᱹ, ᱡᱚᱛᱚᱧ ᱥᱮᱥ ᱦᱚᱴᱚ ᱠᱟᱜᱼᱟ, ᱤᱧ ᱦᱚᱸ ᱡᱚᱛᱚᱧ ᱢᱩᱪᱷᱟᱹᱣ ᱦᱚᱴᱚ ᱠᱟᱜᱼᱟ᱾ ᱛᱚ ᱱᱚᱝᱠᱟ ᱩᱭᱦᱟᱹᱨ ᱫᱚᱨᱠᱟᱨ, ᱴᱷᱤᱠ ᱜᱮᱭᱟ? ᱛᱚ ᱡᱟᱦᱟᱸᱭ ᱦᱚᱲ ᱜᱮ ᱴᱚᱨᱪᱟᱨᱚᱜ ᱠᱟᱱᱟᱢ, ᱟᱢ ᱪᱮᱫᱟᱜ ᱮᱢ ᱴᱚᱨᱪᱟᱨ ᱦᱚᱪᱚᱜᱼᱟ? ᱥᱟᱵ ᱠᱟᱜ ᱢᱮ ᱨᱤᱞᱮᱥᱚᱱ ᱢᱮᱱᱟᱜ ᱛᱟᱢᱟ, ᱟᱢᱟᱜ ᱨᱤᱞᱮᱥᱚᱱ ᱠᱷᱟᱹᱛᱤᱨ ᱱᱩᱭ ᱴᱚᱨᱪᱟᱨᱚᱜ, ᱟᱢ ᱩᱱᱤᱢ ᱴᱚᱨᱪᱟᱨᱚᱜ ᱠᱟᱱᱟᱭ, ᱩᱱᱤ ᱠᱩᱲᱤ ᱜᱤᱫᱽᱨᱟᱹ ᱴᱚᱨᱪᱟᱨᱚᱜ ᱠᱟᱱᱟ ᱠᱚᱲᱟ ᱜᱤᱫᱽᱨᱟᱹ ᱠᱷᱟᱹᱛᱤᱨ᱾ ᱛᱚ ᱟᱢ ᱴᱚᱨᱪᱟᱨᱚᱜ ᱠᱟᱱᱟᱢ ᱡᱚᱠᱷᱚᱱ, ᱟᱢ ᱩᱱᱤ ᱴᱷᱮᱱ ᱪᱮᱫᱟᱜ ᱮᱢ ᱛᱟᱦᱮᱱᱟᱢ? ᱥᱟᱦᱟᱜ ᱢᱮ ᱩᱱᱤ ᱴᱷᱮᱱ ᱠᱷᱚᱱ, ᱥᱟᱦᱟᱜ ᱢᱮ ᱩᱱᱤ ᱴᱷᱮᱱ᱾ ᱩᱱᱤᱭᱟᱜ ᱥᱟᱹᱜᱟᱹᱭ ᱥᱟᱞᱟᱜ ᱪᱮᱫ ᱞᱟᱹᱜᱤᱫ ᱮᱢ ᱡᱚᱲᱟᱣ ᱠᱟᱛᱮᱢ ᱛᱟᱦᱮᱱᱟ? ᱴᱚᱨᱪᱟᱨᱮᱫ ᱢᱮᱭᱟᱭ, ᱵᱟᱭ ᱵᱷᱟᱜᱮᱭᱟ᱾ ᱪᱮᱫᱟᱜ ᱩᱱᱤ? ᱛᱟᱦᱚᱞᱮ ᱟᱵᱚ ᱫᱚᱵᱚᱱ ᱵᱟᱲᱟᱭᱟ ᱛᱚ, ᱯᱨᱚᱛᱛᱮᱠᱴᱤ ᱦᱚᱲ ᱜᱮᱵᱚᱱ ᱵᱟᱲᱟᱭᱟ ᱡᱮ ᱫᱤᱥᱚᱢ ᱫᱩᱱᱤᱭᱟᱹ ᱨᱮ ᱵᱷᱟᱜᱮ ᱦᱚᱲ ᱠᱚ ᱛᱟᱦᱮᱱᱟ, ᱵᱟᱹᱲᱤᱡ ᱦᱚᱲ ᱠᱚ ᱛᱟᱦᱮᱱᱟ᱾ ᱵᱷᱟᱜᱮ ᱦᱚᱲ ᱠᱚ ᱛᱟᱦᱮᱱᱟ, ᱵᱟᱹᱲᱤᱡ ᱦᱚᱲ ᱠᱚ ᱛᱟᱦᱮᱱᱟ᱾ ᱵᱟᱹᱲᱤᱡ ᱦᱚᱲ ᱠᱟᱱᱟᱭ ᱡᱩᱫᱤᱢ ᱵᱩᱡᱽ ᱫᱟᱲᱮᱭᱟᱜ ᱠᱟᱱᱟ, ᱪᱮᱫᱟᱜ ᱮᱢ ᱛᱟᱦᱮᱱᱟ? ᱵᱟᱹᱲᱤᱡ ᱦᱚᱲ ᱠᱟᱱᱟᱭ ᱱᱩᱭ ᱫᱚ, ᱵᱷᱟᱞᱮ ᱦᱚᱲ ᱯᱟᱸᱡᱟ ᱠᱚᱢ᱾ ᱛᱟᱦᱚᱞᱮ ᱵᱟᱹᱲᱤᱡ ᱦᱚᱲᱮᱢ ᱵᱩᱡᱽ ᱫᱟᱲᱮᱭᱟᱜ ᱠᱟᱱᱟ, ᱵᱟᱹᱲᱤᱡ ᱦᱚᱲ ᱥᱟᱞᱟᱜ ᱜᱮ ᱡᱩᱫᱤ ᱟᱢ ᱡᱩᱫᱤ ᱫᱚᱢᱮ ᱟᱨᱚ ᱢᱮᱞᱟᱢᱮᱥᱟᱢ ᱫᱚᱦᱚᱭᱟ, ᱛᱟᱦᱚᱞᱮ ᱛᱚ ᱟᱢᱟᱜ ᱜᱮ ᱵᱟᱹᱲᱤᱡ ᱫᱚ ᱦᱩᱭᱩᱜ ᱜᱮᱛᱟᱢᱟ ᱛᱚ, ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱛᱟᱦᱚᱞᱮ ᱚᱱᱟ ᱫᱚ ᱦᱩᱫᱤᱥ ᱦᱩᱭᱩᱜ ᱛᱟᱢᱟ ᱡᱮ ᱱᱩᱭ ᱫᱚ ᱜᱟᱞᱟᱛ ᱜᱮᱭᱟ, ᱱᱩᱭ ᱫᱚ ᱵᱷᱟᱞᱮ ᱜᱮᱭᱟᱭ, ᱵᱷᱟᱞᱮ ᱦᱚᱲ ᱥᱟᱞᱟᱜ ᱤᱧ ᱜᱟᱛᱟᱜᱼᱟ, ᱱᱩᱭ ᱥᱟᱞᱟᱜ ᱫᱚᱧ ᱨᱤᱞᱮᱥᱚᱱ ᱤᱧ ᱛᱚᱯᱟᱜ ᱠᱟᱜᱼᱟ᱾ ᱵᱟᱝ ᱠᱟᱱᱟ᱾ ᱤᱱᱟᱹᱜ ᱜᱟᱱ ᱡᱩᱫᱤ ᱟᱢᱮᱢ ᱱᱤᱥᱯᱟᱯ ᱜᱮᱭᱟᱢ, ᱟᱢᱮᱢ ᱢᱟᱱᱮ ᱚᱯᱚᱨᱟᱫᱷᱤᱢ ᱵᱟᱝ ᱠᱟᱱᱟ, ᱛᱟᱦᱚᱞᱮ ᱟᱢ ᱪᱟᱞᱟᱜ ᱢᱮ, ᱵᱮᱡᱷᱤᱡᱷᱚᱠ ᱪᱟᱞᱟᱜ ᱢᱮ᱾ ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱟᱢ ᱰᱮᱯᱷᱤᱱᱮᱴᱞᱤ ᱪᱟᱞᱟᱜ ᱢᱮ᱾ ᱱᱤᱭᱟᱹ ᱫᱚ ᱡᱟᱥᱴ ᱠᱷᱟᱹᱞᱤ ᱢᱤᱫᱴᱮᱱ ᱮᱠᱥᱠᱤᱭᱩᱡᱽ ᱠᱟᱱᱟ ᱫᱮᱵᱟᱥᱤᱥ᱾ ᱛᱚ ᱚᱸᱰᱮ ᱢᱮᱱ ᱦᱚᱪᱚᱭᱮᱫᱟ ᱡᱮ ᱮᱠᱥᱠᱤᱭᱩᱡᱽ ᱠᱟᱱᱟ ᱡᱚᱛᱚ᱾ ᱛᱚ ᱤᱧ ᱱᱤᱭᱟᱹᱧ ᱢᱮᱱᱟ, ᱞᱚᱵᱚ ᱦᱟᱸᱥᱫᱟ ᱵᱷᱤᱰᱤᱭᱳ ᱨᱮᱵᱚᱱ ᱧᱮᱞ ᱞᱮᱫ ᱛᱟᱦᱮᱸᱫ ᱡᱮ ᱞᱟᱹᱭᱫᱟ ᱡᱮ ᱯᱨᱚᱢᱟᱱ ᱢᱮᱱᱟᱜᱼᱟ, ᱯᱨᱩᱯᱷ ᱢᱮᱱᱟᱜᱼᱟ, ᱥᱟᱱᱟᱢ ᱠᱤᱪᱷᱩ ᱯᱨᱚᱢᱟᱱ ᱢᱮᱱᱟᱜᱼᱟ, ᱠᱤᱱᱛᱩ ᱤᱧ ᱫᱤᱥᱚᱢ ᱥᱟᱢᱟᱝ ᱨᱮᱫᱚ ᱵᱟᱹᱧ ᱥᱚᱫᱚᱨᱟ ᱟᱨ ᱫᱤᱥᱚᱢ ᱥᱟᱢᱟᱝ ᱨᱮᱫᱚ ᱵᱟᱹᱧ ᱨᱟᱜ ᱨᱚᱫᱷᱚᱱᱟ᱾ ᱤᱧ ᱫᱚ ᱰᱟᱭᱨᱮᱠᱴ ᱤᱧᱟᱹᱜ ᱥᱴᱮᱯ ᱤᱧ ᱦᱟᱛᱟᱣᱟ, ᱠᱳᱨᱴ ᱠᱟᱹᱪᱷᱟᱹᱨᱤ ᱠᱟᱛᱮᱧ ᱠᱚᱨᱟᱣ ᱦᱚᱪᱚᱭᱟ᱾ ᱠᱤᱱᱛᱩ ᱱᱚᱰᱮ ᱡᱩᱫᱤ ᱵᱚᱱ ᱩᱭᱦᱟᱹᱨ ᱠᱟᱛᱮ ᱵᱚᱱ ᱧᱮᱞᱟ, ᱯᱨᱚᱢᱟᱱ ᱢᱮᱱᱟᱜᱼᱟ᱾ ᱪᱮᱫ ᱨᱮᱱᱟᱜ ᱯᱨᱚᱢᱟᱱ ᱢᱮᱱᱟᱜᱼᱟ? ᱟᱡ ᱫᱳᱥᱤ ᱵᱟᱝ ᱠᱟᱱᱟᱭ, ᱱᱚᱣᱟ ᱱᱤᱭᱮ ᱯᱨᱚᱢᱟᱱ ᱢᱮᱱᱟᱜᱼᱟ᱾ ᱟᱡ ᱫᱳᱥᱤ ᱵᱟᱝ ᱠᱟᱱᱟᱭ, ᱡᱟᱦᱟᱸᱭ ᱫᱳᱥᱤ ᱠᱟᱱᱟᱭ ᱩᱱᱤᱭᱟᱜ ᱯᱨᱚᱢᱟᱱ ᱢᱮᱱᱟᱜᱼᱟ ᱡᱷᱚᱛᱚ ᱠᱤᱪᱷᱩ ᱟᱡ ᱴᱷᱮᱱ᱾ ᱟᱡ ᱴᱷᱮᱱ ᱥᱟᱱᱟᱢ ᱠᱤᱪᱷᱩ ᱯᱨᱚᱢᱟᱱ ᱢᱮᱱᱟᱜᱼᱟ, ᱠᱤᱱᱛᱩ ᱪᱮᱫᱟᱜ ᱫᱤᱥᱚᱢ ᱨᱮ ᱵᱟᱭ ᱥᱚᱫᱚᱨ ᱮᱫᱟ? ᱟᱨ ᱠᱳᱨᱴ ᱠᱟᱪᱷᱟᱨᱤ ᱨᱮᱦᱚᱸ ᱪᱮᱫᱟᱜ ᱵᱟᱭ ᱥᱚᱫᱚᱨ ᱮᱫᱟ? ᱛᱟ ᱟᱭᱟᱜ ᱞᱟᱭᱤᱯᱷ ᱨᱮᱱᱟᱜ ᱥᱟᱵᱟᱞ ᱠᱟᱱᱟ, ᱤᱧ ᱯᱳᱭᱞᱳ ᱠᱷᱚᱱᱤᱧ ᱢᱮᱱᱫᱟ, ᱟᱭᱟᱜ ᱞᱟᱭᱤᱯᱷ ᱨᱮᱱᱟᱜ ᱥᱟᱵᱟᱞ ᱠᱟᱱᱟ᱾ ᱪᱤᱱᱛᱟᱹ ᱵᱷᱟᱵᱽᱱᱟ ᱠᱟᱛᱮ ᱠᱟᱹᱢᱤ ᱠᱚᱨᱟᱣ ᱦᱩᱭᱩᱜ ᱛᱟᱭᱟ ᱱᱤᱛᱚᱜ᱾ ᱚᱱᱟ ᱡᱩᱫᱤ ᱥᱚᱫᱚᱨᱚᱜ ᱠᱷᱟᱭ, ᱡᱮ ᱱᱩᱭ ᱫᱳᱥᱤ ᱠᱟᱱᱟᱭ, ᱱᱩᱭ ᱱᱚᱝᱠᱟ ᱠᱟᱛᱮ ᱱᱚᱝᱠᱟ ᱠᱟᱫᱟᱭ, ᱚᱱᱟ ᱱᱤᱭᱮ ᱦᱚᱸᱭ ᱯᱷᱟᱸᱥᱟᱜᱼᱟ᱾ ᱪᱤᱠᱟᱹᱛᱮ ᱯᱷᱟᱸᱥᱟᱜᱼᱟᱭ? ᱱᱩᱠᱩ ᱡᱟᱦᱟᱸᱭ ᱛᱟᱹᱯᱩ ᱫᱟᱥ ᱨᱮᱱ ᱡᱟᱦᱟᱸ ᱛᱤᱱᱟᱹᱜ ᱢᱮᱱᱟᱜ ᱠᱚᱛᱟᱭᱟ ᱥᱟᱯᱳᱨᱴᱟᱨ, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱷᱚᱛᱚ ᱛᱮᱠᱚ ᱞᱚᱵᱚ ᱦᱟᱸᱥᱫᱟᱜ ᱠᱚ ᱪᱤᱠᱟᱹᱭ ᱛᱮᱪᱚ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱟᱨᱯᱚᱨ ᱫᱤᱥᱚᱢ ᱴᱷᱮᱱ ᱡᱩᱫᱤ ᱥᱚᱫᱚᱨᱟᱭ ᱱᱚᱣᱟ ᱠᱚ ᱡᱤᱱᱤᱥ, ᱫᱤᱥᱚᱢ ᱦᱚᱲ ᱦᱚᱸ ᱥᱚᱴᱷᱤᱠ ᱵᱤᱪᱟᱹᱨ ᱠᱚ ᱧᱟᱢᱟ ᱥᱮ ᱵᱟᱝ ᱠᱚ ᱧᱟᱢᱟ, ᱚᱱᱟ ᱦᱚᱸ ᱞᱟᱹᱭ ᱵᱟᱝ ᱜᱟᱱᱚᱜ ᱠᱟᱱᱟ᱾ ᱱᱚᱣᱟ ᱥᱤᱪᱩᱭᱮᱥᱚᱱ ᱨᱮ ᱫᱤᱠᱩ ᱪᱷᱟᱹᱛᱤᱠ ᱫᱚ ᱟᱹᱰᱤ ᱠᱚ ᱰᱮᱧᱡᱟᱨ ᱜᱮᱭᱟ, ᱱᱚᱣᱟ ᱫᱚᱵᱚᱱ ᱵᱟᱲᱟᱭᱟ᱾ ᱛᱚ ᱥᱟᱱᱛᱟᱲᱟᱜ ᱫᱚ ᱡᱟᱦᱟᱱᱟᱜ ᱜᱮ ᱡᱟᱦᱟᱸ ᱪᱤᱠᱟᱹᱜ ᱠᱟᱱᱟ, ᱟᱹᱰᱤ ᱪᱟᱬᱮᱢ ᱥᱚᱢᱟᱫᱷᱟᱱᱚᱜ ᱠᱟᱱᱟ, ᱠᱤᱱᱛᱩ ᱫᱤᱠᱩ ᱪᱷᱟᱹᱛᱤᱠᱟᱜ ᱫᱚ ᱯᱨᱚᱵᱞᱮᱢ ᱵᱟᱹᱲᱛᱤ ᱞᱮᱱᱠᱷᱟᱱ ᱛᱚ ᱯᱨᱚᱵᱞᱮᱢ ᱵᱟᱹᱲᱛᱤ ᱪᱟᱞᱟᱜ ᱜᱮᱭᱟ᱾ ᱛᱚ ᱥᱚᱢᱟᱫᱷᱟᱱ ᱫᱚ ᱥᱚᱴᱷᱤᱠᱟᱜ ᱫᱚ ᱵᱟᱝᱵᱚᱱ ᱧᱟᱢ, ᱩᱱᱟᱹᱜ ᱪᱟᱬ ᱫᱚ ᱵᱟᱝᱵᱚᱱ ᱧᱟᱢᱟ, ᱱᱚᱣᱟ ᱫᱚᱵᱚᱱ ᱵᱟᱲᱟᱭ ᱜᱮᱭᱟ᱾ ᱛᱚ ᱩᱱᱤᱭᱟᱜ ᱦᱚᱸ ᱵᱚᱛᱚᱨ ᱫᱚ ᱢᱮᱱᱟᱜ ᱛᱟᱭᱟ ᱡᱮ ᱫᱤᱠᱩ ᱪᱷᱟᱹᱛᱤᱠ ᱠᱟᱱᱟᱭ ᱡᱮᱦᱮᱛᱩ, ᱵᱚᱛᱚᱨ ᱫᱚ ᱛᱟᱦᱮᱱ ᱛᱟᱭ ᱜᱮᱭᱟ ᱞᱚᱵᱚ ᱦᱟᱸᱥᱫᱟ, ᱡᱮ ᱱᱩᱭ ᱱᱤᱭᱮ ᱩᱱᱟᱹᱜ ᱢᱟᱨᱟᱝ ᱥᱴᱮᱯ ᱤᱧ ᱦᱟᱛᱟᱣ ᱮᱫᱟ, ᱠᱤᱱᱛᱩ ᱤᱧᱟᱹᱜ ᱦᱚᱸᱛᱚ ᱩᱱ ᱢᱟᱨᱟᱝ ᱞᱟᱭᱤᱯᱷ ᱢᱮᱱᱟᱜ ᱛᱤᱧᱟᱹ ᱱᱤᱛᱚᱜ ᱦᱚᱸ, ᱩᱱ ᱢᱟᱨᱟᱝ ᱱᱤᱛᱚᱜ ᱦᱚᱸ ᱤᱧᱟᱹᱜ ᱞᱟᱭᱤᱯᱷ ᱢᱮᱱᱟᱜ ᱛᱤᱧᱟᱹ, ᱛᱟᱦᱚᱞᱮ ᱤᱧ ᱪᱮᱠᱟ ᱠᱟᱛᱮ ᱠᱟᱴᱟᱣ ᱦᱩᱭᱩᱜ ᱛᱤᱧᱟᱹ, ᱚᱱᱟ ᱛᱚ ᱵᱩᱡᱽ ᱨᱮᱱᱟᱜ ᱢᱮᱱᱟᱜᱼᱟ᱾ ᱡᱚᱛᱚ ᱯᱨᱚᱢᱟᱱᱤᱧ ᱥᱚᱫᱚᱨᱚᱜ ᱠᱟᱫᱟ, ᱴᱷᱤᱠ ᱜᱮᱭᱟ, ᱱᱟᱯᱟᱭ ᱛᱤᱧ, ᱠᱤᱱᱛᱩ ᱤᱧᱟᱹᱜ ᱞᱟᱭᱤᱯᱷ ᱪᱤᱠᱟᱹᱛᱤᱧ ᱠᱟᱴᱟᱣ ᱛᱤᱧᱟᱹ, ᱩᱱ ᱢᱟᱨᱟᱝ ᱞᱟᱭᱤᱯᱷ, ᱵᱚᱭᱦᱟ ᱢᱤᱥᱨᱟ ᱠᱚ ᱢᱮᱱᱟᱜ ᱠᱚᱛᱤᱧᱟ, ᱦᱮᱸ ᱥᱮ ᱵᱟᱝ? ᱛᱚ ᱥᱟᱱᱟᱢ ᱠᱤᱪᱷᱩ ᱪᱤᱱᱛᱟᱹ ᱵᱷᱟᱵᱽᱱᱟ ᱠᱟᱛᱮ ᱠᱚᱨᱟᱣ ᱮᱫᱟ᱾ ᱛᱚ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱪᱚᱞᱚ᱾ ᱛᱚ ᱧᱮᱞ ᱢᱮ, ᱮᱞᱤᱜᱮᱥᱚᱱ ᱤᱱᱟᱹᱜ ᱠᱚᱱᱯᱷᱤᱰᱮᱱᱥ ᱥᱟᱞᱟᱜ ᱛᱮ ᱱᱤᱭᱟᱹ ᱛᱮᱜᱤᱧ ᱢᱮᱱᱟ, ᱧᱮᱞ ᱢᱮ, ᱦᱚᱭ ᱡᱚᱛᱷᱮᱥᱴᱚ ᱢᱟᱱᱮ ᱞᱟᱹᱴᱩ ᱠᱟᱹᱱᱟᱹᱧ, ᱚᱠᱟᱴᱟᱜ ᱥᱟᱹᱦᱤ ᱚᱠᱟᱴᱟᱜ ᱜᱟᱞᱟᱛ, ᱪᱮᱫ ᱡᱤᱱᱤᱥ ᱞᱮᱠᱟ ᱢᱤᱫᱴᱮᱱ, ᱢᱟᱱᱮ ᱵᱟᱠᱚ ᱢᱮᱱ ᱠᱟᱫᱟ, ᱢᱤᱫᱴᱮᱱ ᱠᱟᱹᱴᱤᱡ ᱨᱮ ᱱᱟᱦᱟᱜ ᱟᱵᱚ ᱵᱚᱱ ᱯᱟᱲᱦᱟᱣ ᱠᱟᱱᱟ ᱵᱷᱟᱵᱽ ᱥᱚᱢᱯᱨᱚᱥᱟᱨᱚᱱ᱾ ᱟᱢᱟᱜ ᱵᱚᱰᱤ ᱞᱮᱝᱜᱩᱭᱮᱡᱽ, ᱟᱢᱟᱜ ᱠᱟᱛᱷᱟ ᱵᱟᱨᱛᱟ ᱛᱮᱜᱮ ᱦᱟᱸᱜ ᱵᱚᱱ ᱵᱩᱡᱷᱟᱹᱣᱟ ᱟᱢ ᱚᱠᱟ ᱨᱮᱱ ᱠᱟᱱᱟᱢ ᱟᱨ ᱪᱮᱫ ᱞᱮᱠᱟᱱ ᱡᱟᱭᱜᱟ ᱠᱷᱚᱱ, ᱟᱢᱟᱜ ᱢᱮᱱᱴᱟᱞᱤᱴᱤ ᱪᱮᱫ ᱞᱮᱠᱟ ᱛᱟᱢ᱾ ᱟᱢᱟᱜ ᱡᱚᱠᱷᱚᱱ ᱚᱱᱮ ᱯᱳᱭᱞᱳ ᱨᱮᱜᱤᱧ ᱢᱮᱱ ᱠᱮᱫᱟ, ᱟᱢᱟᱜ ᱡᱚᱠᱷᱚᱱ ᱵᱟᱹᱱᱩᱜ ᱛᱟᱢᱟ ᱪᱮᱫ ᱫᱳᱥ ᱦᱚᱸ, ᱪᱮᱫᱟᱜ ᱟᱢ ᱥᱟᱢᱟᱝ ᱨᱮ ᱵᱟᱢ ᱦᱤᱡᱩᱜ ᱠᱟᱱᱟ? ᱛᱚ ᱤᱧ ᱫᱩᱧ ᱢᱮᱱᱟ, ᱱᱚᱝᱠᱟᱱ ᱢᱚᱦᱚᱞ ᱨᱮ, ᱱᱚᱝᱠᱟᱱ ᱥᱤᱪᱩᱭᱮᱥᱚᱱ ᱨᱮ ᱥᱳᱥᱟᱞ ᱢᱤᱰᱤᱭᱟ ᱨᱮ ᱦᱮᱡ ᱫᱚ ᱞᱟᱹᱠᱛᱤ ᱫᱚ ᱵᱟᱝ ᱠᱟᱱᱟ᱾ ᱛᱚ ᱡᱚᱠᱷᱚᱱ ᱥᱟᱱᱛᱚ ᱥᱤᱥᱴᱚ ᱟᱨ ᱨᱮᱭᱟᱲᱚᱜᱼᱟ, ᱛᱚᱠᱷᱚᱱ ᱜᱮ ᱦᱮᱡ ᱞᱮᱠᱷᱟᱱ ᱫᱚ ᱵᱷᱟᱜᱤᱜᱼᱟ᱾ ᱤᱧ ᱫᱚ ᱪᱮᱫ ᱫᱚ ᱵᱟᱹᱧ ᱪᱤᱠᱟᱹ ᱠᱟᱫᱟ, ᱠᱤᱱᱛᱩ where are you now? ᱟᱢ ᱛᱤᱦᱤᱧ ᱟᱢᱮᱢ ᱚᱠᱟᱭᱮᱱᱟᱢ? ᱤᱧ ᱡᱟᱦᱟᱸᱭ ᱟᱹᱣᱲᱤ ᱥᱟᱹᱣᱲᱤ ᱛᱮ ᱡᱟᱦᱟᱸᱭ ᱠᱚ ᱫᱳᱥᱮᱧᱟ, ᱤᱧ ᱛᱷᱤᱨ ᱛᱷᱟᱨᱤᱧ ᱛᱟᱦᱮᱱᱟ? ᱛᱤᱥ ᱠᱷᱟᱡ ᱛᱤᱥ ᱦᱚᱸ ᱵᱟᱝ᱾ ᱞᱚᱵᱚ ᱦᱟᱸᱥᱫᱟ ᱡᱟᱦᱟᱸᱭᱮᱱ ᱜᱮ, ᱠᱤᱱᱛᱩ ᱟᱯᱮ ᱩᱱᱟᱹᱜ ᱯᱮ ᱨᱤᱥᱟᱨᱪ ᱫᱟ, ᱩᱱᱟᱹᱜ ᱯᱮ ᱯᱟᱸᱡᱟᱭᱮᱫᱟ, ᱥᱟᱱᱟᱢ ᱠᱤᱪᱷᱩ ᱵᱮᱠᱜᱨᱟᱣᱩᱱᱰ ᱯᱮ ᱵᱟᱲᱟᱭᱮᱫ ᱛᱮ, ᱥᱟᱱᱟᱢ ᱠᱤᱪᱷᱩ ᱯᱮ ᱵᱷᱮᱨᱤᱯᱷᱟᱭ ᱫᱟ᱾ ᱛᱚ ᱱᱚᱣᱟ ᱟᱯᱮ ᱪᱤᱠᱟᱹᱛᱮ ᱯᱟᱸᱡᱟ ᱠᱟᱛᱮ ᱵᱟᱝᱯᱮ ᱧᱟᱢ ᱮᱫᱟ ᱡᱮ ᱱᱩᱭ ᱥᱟᱞᱚᱢᱤ ᱢᱩᱨᱢᱩᱭ ᱵᱚᱸᱜᱟ ᱛᱟᱞᱟᱭᱮᱱᱟ, ᱚᱱᱟ ᱠᱷᱟᱹᱛᱤᱨ ᱱᱩᱭ ᱚᱱᱟ ᱯᱨᱚᱢᱟᱱᱮ ᱫᱚᱦᱚ ᱦᱚᱴᱚ ᱠᱟᱫᱟ, ᱥᱮ ᱚᱱᱟ ᱯᱨᱚᱢᱟᱱ ᱠᱷᱟᱹᱛᱤᱨ ᱱᱩᱭ ᱵᱚᱱ ᱫᱳᱥᱤᱭᱮ ᱠᱟᱱᱟ, ᱱᱩᱭ ᱜᱮ ᱫᱳᱥᱤ ᱠᱟᱱᱟᱭ? ᱚᱱᱟ ᱯᱨᱚᱢᱟᱱ ᱫᱚ ᱪᱤᱠᱟᱹᱛᱮ ᱵᱟᱝᱯᱮ ᱧᱟᱢ ᱮᱫᱟ? ᱥᱟᱱᱟᱢ ᱠᱤᱪᱷᱩ ᱯᱮ ᱧᱟᱢ ᱮᱫᱟ, ᱥᱟᱱᱟᱢ ᱠᱤᱪᱷᱩ, ᱢᱟᱱᱮ ᱡᱟᱦᱟᱸ ᱛᱤᱱᱟᱹᱜ ᱵᱮᱠᱜᱨᱟᱣᱩᱱᱰ ᱢᱮᱱᱟᱜ ᱛᱟᱭᱟ, ᱥᱟᱱᱟᱢ ᱠᱤᱪᱷᱩ ᱵᱚᱫᱱᱟᱢ ᱪᱟᱵᱟ ᱠᱮᱫᱮᱭᱟ ᱜᱚᱴᱟ ᱫᱤᱥᱚᱢ ᱨᱮ᱾ ᱠᱤᱱᱛᱩ ᱛᱚᱵᱩ ᱨᱮᱦᱚᱸ ᱡᱟᱦᱟᱸ ᱯᱨᱚᱢᱟᱱ, ᱚᱱᱟ ᱫᱚ ᱵᱟᱝᱯᱮ ᱧᱟᱢ ᱫᱟᱲᱮᱭᱟᱜ ᱠᱟᱱᱟ᱾ ᱟᱨ ᱟᱯᱮ ᱩᱱᱟᱹᱜ ᱯᱮ ᱵᱚᱫᱱᱟᱢᱮ ᱠᱟᱱᱟ, ᱚᱱᱟ ᱵᱚᱫᱱᱟᱢ ᱨᱮᱱᱟᱜ ᱢᱤᱫᱴᱮᱱ ᱡᱤᱱᱤᱥ ᱦᱚᱸᱯᱮ ᱨᱩᱣᱟᱹᱲ ᱟᱹᱜᱩ ᱫᱟᱲᱮᱭᱟᱜᱼᱟ? ᱡᱟᱦᱟᱸ ᱛᱤᱱᱟᱹᱜ ᱯᱮ ᱵᱚᱫᱱᱟᱢ ᱪᱟᱵᱟ ᱠᱮᱫᱟ ᱜᱚᱴᱟ ᱫᱤᱥᱚᱢ ᱫᱩᱱᱤᱭᱟᱹ ᱨᱮ, ᱦᱮᱸ ᱥᱮ ᱵᱟᱝ? ᱜᱚᱴᱟ ᱫᱤᱥᱚᱢ ᱫᱩᱱᱤᱭᱟᱹ ᱯᱮ ᱵᱚᱫᱱᱟᱢ ᱪᱟᱵᱟ ᱠᱮᱫᱮᱭᱟ, ᱛᱚ ᱚᱱᱟ ᱠᱚᱯᱮ ᱨᱩᱣᱟᱹᱲ ᱟᱹᱜᱩ ᱫᱟᱲᱮᱭᱟᱜᱼᱟ ᱠᱤ ᱟᱯᱮ? ᱵᱟᱝᱯᱮ ᱨᱩᱣᱟᱹᱲ ᱟᱹᱜᱩ ᱫᱟᱲᱮᱭᱟᱜᱼᱟ᱾ ᱛᱟᱦᱚᱞᱮ ᱪᱮᱫᱟᱜ ᱩᱱᱟᱹᱜ ᱯᱮ ᱥᱟᱛᱟᱣ ᱠᱟᱱᱟ? ᱢᱤᱫ ᱦᱚᱲ ᱟᱯᱮ ᱱᱩᱱᱟᱹᱜ ᱵᱟᱝᱯᱮ ᱥᱟᱛᱟᱣ ᱫᱟᱲᱮᱭᱟᱭᱟ᱾ ᱱᱩᱱᱟᱹᱜ ᱯᱟᱨᱥᱚᱱᱟᱞ ᱵᱮᱯᱟᱨ ᱨᱮ ᱱᱩᱱᱟᱹᱜ ᱵᱷᱤᱛᱤᱨ ᱠᱟᱛᱷᱟ ᱠᱚᱫᱚ ᱞᱟᱹᱭ ᱫᱚ ᱩᱪᱤᱛ ᱵᱟᱝ ᱠᱟᱱᱟ ᱚᱠᱚᱭᱟᱜ ᱦᱚᱸ, ᱴᱷᱤᱠ ᱜᱮᱭᱟ? ᱚᱠᱚᱭᱟᱜ ᱵᱮᱠᱜᱨᱟᱣᱩᱱᱰ ᱱᱤᱭᱮ ᱦᱚᱸ ᱱᱚᱝᱠᱟ ᱫᱚ ᱠᱚᱨᱟᱣ ᱫᱚ ᱩᱪᱤᱛ ᱵᱟᱝ ᱠᱟᱱᱟ, ᱱᱩᱱᱟᱹᱜ ᱱᱟᱦᱟᱪᱟᱨ ᱫᱚ ᱠᱚᱨᱟᱣ ᱫᱚ ᱩᱪᱤᱛ ᱵᱟᱝ ᱠᱟᱱᱟ, ᱤᱧ ᱫᱩᱧ ᱢᱮᱱᱟ᱾ ᱫᱳᱥᱤ ᱡᱩᱫᱤ ᱛᱟᱦᱮᱸ ᱠᱟᱱᱟᱭ, ᱮᱸᱰᱮᱠᱷᱟᱱ ᱫᱚᱧ ᱢᱮᱱ ᱠᱮᱭᱟ᱾ ᱟᱨ ᱫᱳᱥᱤ ᱵᱟᱝ ᱠᱟᱱᱟᱭ, ᱵᱤᱱᱟᱹ ᱫᱳᱥᱤ ᱛᱮ ᱱᱚᱝᱠᱟ ᱯᱮ ᱱᱟᱦᱟᱪᱟᱨ ᱠᱮᱫᱮᱭᱟ, ᱱᱚᱣᱟ ᱠᱚᱫᱚ ᱴᱷᱤᱠ ᱫᱚ ᱵᱟᱝ ᱠᱟᱱᱟ᱾ ᱡᱮ ᱦᱤᱞᱳᱜ ᱫᱳᱥᱤ ᱢᱮᱱᱛᱮ ᱯᱮ ᱯᱨᱚᱢᱟᱱ ᱟᱠᱟᱫᱮᱭᱟ, ᱛᱚᱠᱷᱚᱱ ᱤᱧ ᱞᱟᱹᱭᱟ ᱡᱮ ᱦᱮᱸ, ᱴᱷᱤᱠ ᱜᱮᱭᱟ᱾ ᱧᱮᱞ ᱠᱮᱫᱟ ᱯᱮ ᱡᱮ ᱱᱩᱱᱟᱹᱜ ᱵᱟᱹᱦᱩ ᱛᱮ, ᱱᱩᱱᱟᱹᱜ ᱤᱭᱟᱹ ᱛᱮ, ᱴᱷᱤᱠ ᱜᱮᱭᱟ, ᱠᱤᱱᱛᱩ ᱚᱱᱠᱟ ᱨᱳᱥᱴ, ᱱᱩᱱᱟᱹᱜ ᱟᱹᱲᱤᱥ ᱵᱟᱹᱲᱤᱥ ᱵᱤᱱᱟᱹ ᱵᱟᱲᱟᱭ ᱠᱟᱛᱮᱫ, ᱱᱚᱣᱟ ᱠᱚᱫᱚ ᱴᱷᱤᱠ ᱫᱚ ᱵᱟᱝ ᱠᱟᱱᱟ᱾ ᱤᱧ ᱨᱳᱥᱴ ᱫᱚ ᱨᱳᱥᱴ ᱢᱮ, ᱛᱟᱛᱮ ᱠᱳᱱᱳ ᱡᱟᱭ ᱟᱥᱮ ᱱᱟ, ᱠᱤᱱᱛᱩ ᱵᱟᱲᱟᱭ ᱠᱟᱛᱮ ᱨᱳᱥᱴ ᱢᱮ᱾ ᱵᱟᱝ ᱵᱟᱲᱟᱭ ᱠᱟᱛᱮ ᱦᱚᱲ ᱰᱤᱯᱨᱮᱥᱚᱱ ᱠᱟᱛᱮ ᱠᱚ ᱜᱩᱡᱩᱜᱼᱟ ᱛᱚ᱾ ᱟᱨ ᱟᱢᱟᱜ ᱡᱟᱦᱟᱸ ᱠᱟᱛᱷᱟ ᱠᱚ ᱛᱟᱢ, ᱡᱟᱦᱟᱸ ᱤᱭᱟᱹ, ᱱᱩᱭ ᱡᱮᱢᱚᱱ ᱯᱟᱜᱽᱞᱤ ᱠᱩᱲᱤ, ᱮᱢᱚᱱ ᱠᱩᱲᱤ ᱦᱚᱯᱚᱱ ᱦᱩᱭ ᱠᱟᱛᱮ ᱢᱟᱹᱱ ᱥᱚᱢᱢᱟᱱ ᱫᱚ ᱚᱠᱚᱭ ᱴᱷᱮᱱ ᱢᱮᱱᱟᱜᱼᱟ? ᱵᱟᱲᱟᱭᱟᱵᱚᱱ ᱟᱵᱚ, ᱠᱩᱲᱤ ᱦᱚᱯᱚᱱ ᱴᱷᱮᱱ ᱜᱮ ᱢᱮᱱᱟᱜᱼᱟ᱾ ᱠᱩᱲᱤ ᱦᱚᱯᱚᱱ, ᱫᱤᱠᱩ ᱪᱷᱟᱹᱛᱤᱠ ᱚᱱᱠᱟ ᱠᱚ ᱨᱚᱲ ᱮᱫᱟ, ᱚᱱᱟ ᱫᱚ ᱵᱟᱫ ᱠᱟᱜ ᱢᱮ᱾ ᱫᱤᱠᱩ ᱪᱷᱟᱹᱛᱤᱠ ᱡᱟᱦᱟᱸᱭ ᱪᱤᱠᱟᱹ ᱠᱮᱫᱟ, ᱚᱱᱟ ᱫᱚ ᱵᱟᱫ ᱠᱟᱜ ᱢᱮ, ᱠᱤᱱᱛᱩ ᱠᱩᱲᱤ ᱜᱤᱫᱽᱨᱟᱹ ᱴᱷᱮᱱ ᱜᱮ ᱢᱟᱹᱱ ᱥᱚᱢᱢᱟᱱ ᱫᱚ ᱢᱮᱱᱟᱜᱼᱟ ᱥᱮ᱾ ᱛᱟᱦᱚᱞᱮ ᱟᱢᱟᱜ ᱛᱚ ᱢᱟᱹᱱ ᱥᱚᱢᱢᱟᱱ ᱛᱟᱦᱮᱸ ᱫᱚᱨᱠᱟᱨ᱾ ᱛᱟᱦᱚᱞᱮ ᱚᱱᱟ ᱠᱚ ᱩᱭᱦᱟᱹᱨ ᱢᱟᱱ ᱪᱚᱞᱚ᱾ ᱛᱟᱦᱞᱮ ᱱᱚᱰᱮ ᱠᱷᱚᱡ ᱜᱮ ᱵᱩᱡᱷᱟᱹᱜ ᱠᱟᱱᱟ ᱫᱮᱵᱟᱥᱤᱥ ᱡᱮ ᱱᱩᱭᱟᱜ ᱢᱚᱱᱮ ᱨᱮᱫᱚ ᱡᱟᱦᱟᱱᱟᱜ ᱠᱷᱳᱴ ᱫᱚ ᱢᱮᱱᱟᱜ ᱜᱮᱭᱟ, ᱟᱨ ᱚᱱᱠᱟ ᱜᱮ ᱩᱱᱤ ᱢᱮᱱᱴᱟᱞᱤ ᱴᱚᱨᱪᱟᱨ ᱟᱠᱟᱫᱮᱭᱟᱭ᱾ ᱢᱮᱱᱴᱟᱞᱤᱴᱤ ᱴᱚᱨᱪᱟᱨ ᱮ ᱠᱟᱱᱟᱭ, ᱢᱮᱱᱴᱟᱞᱤᱴᱤ ᱴᱚᱨᱪᱟᱨ ᱮ ᱠᱟᱱᱟᱭ ᱯᱮ ᱢᱮᱱ ᱮᱫᱟ, ᱠᱤᱱᱛᱩ ᱱᱚᱣᱟ ᱨᱮᱱᱟᱜ ᱯᱨᱚᱢᱟᱱ ᱦᱚᱸ ᱪᱮᱫᱟᱜ ᱵᱟᱝ ᱯᱮ ᱩᱫᱩᱜ ᱫᱟᱲᱮᱭᱟᱜ ᱠᱟᱱᱟ? ᱯᱨᱚᱢᱟᱱ ᱛᱚ ᱩᱫᱩᱜ ᱞᱟᱹᱠᱛᱤ ᱠᱟᱱᱟ᱾ ᱡᱮ ᱚᱱᱟ ᱠᱷᱟᱹᱛᱤᱨ ᱵᱚᱱ ᱵᱩᱡᱽ ᱫᱟᱲᱮᱭᱟᱜ ᱠᱟᱱᱟ ᱡᱮ ᱢᱮᱱᱴᱟᱞᱤᱴᱤ ᱴᱚᱨᱪᱟᱨ ᱮ ᱠᱟᱱᱟᱭ, ᱛᱚ ᱚᱱᱟ ᱦᱚᱸᱛᱚ ᱜᱟᱞᱟᱛ ᱜᱮ ᱛᱟᱯᱮᱭᱟ᱾ ᱡᱟᱦᱟᱸ ᱚᱱᱟ ᱵᱷᱚᱭᱮᱥ ᱨᱮᱠᱚᱨᱰ, ᱚᱱᱟᱨᱮ ᱧᱩᱛᱩᱢ ᱦᱚᱸ ᱵᱟᱭ ᱢᱮᱱ ᱠᱟᱫ ᱛᱟᱭᱟ ᱡᱮ ᱱᱩᱭ ᱴᱚᱨᱪᱟᱨᱤᱧ ᱠᱟᱱᱟ, ᱡᱮ ᱩᱱᱤᱭᱟᱜ ᱪᱷᱚᱵᱤ ᱫᱚᱦᱚ ᱦᱚᱴᱚ ᱠᱟᱫᱟᱭ, ᱚᱱᱟ ᱦᱚᱸᱛᱚ ᱵᱟᱹᱱᱩᱜᱼᱟ, ᱦᱮᱸ ᱥᱮ ᱵᱟᱝ? ᱛᱟᱦᱚᱞᱮ ᱪᱤᱠᱟᱹᱛᱮ ᱴᱚᱨᱪᱟᱨᱮ ᱠᱟᱱᱟᱭ? ᱡᱟᱦᱟᱸ ᱚᱱᱟ ᱨᱮᱠᱚᱨᱰ ᱨᱮ ᱡᱟᱦᱟᱸᱭ ᱥᱟᱞᱟᱜ ᱜᱟᱞᱢᱟᱨᱟᱣ ᱠᱟᱫᱟ, ᱡᱟᱦᱟᱸᱭ ᱜᱟᱛᱮ ᱥᱟᱞᱟᱜ, ᱥᱳᱞᱳᱢᱚᱱᱤ ᱨᱮᱱ ᱜᱟᱛᱮ ᱥᱟᱞᱟᱜ, ᱩᱱᱤ ᱜᱟᱛᱮᱭᱟᱜ ᱦᱚᱸ ᱠᱳᱱᱳ ᱧᱩᱛᱩᱢ ᱵᱟᱹᱱᱩᱜᱼᱟ᱾ ᱩᱱᱤ ᱡᱟᱦᱟᱸᱭ ᱠᱟᱱᱟᱭ, ᱡᱟᱦᱟᱸᱭ ᱦᱚᱲ ᱠᱟᱱᱟᱭ, ᱩᱱᱤ ᱥᱳᱥᱟᱞ ᱢᱤᱰᱤᱭᱟ ᱨᱮᱦᱚᱸ ᱵᱟᱭ ᱦᱮᱡ ᱠᱟᱱᱟ᱾ ᱡᱟᱦᱟᱸ ᱚᱱᱟ ᱨᱮᱠᱚᱨᱰ ᱮ ᱵᱷᱟᱭᱨᱟᱞ ᱠᱟᱫᱟ, ᱩᱱᱤ ᱦᱚᱸ ᱚᱱᱟ ᱥᱳᱥᱟᱞ ᱢᱤᱰᱤᱭᱟ ᱨᱮᱦᱚᱸ ᱵᱟᱭ ᱦᱮᱡ ᱠᱟᱱᱟ᱾ ᱩᱱᱤᱭᱟᱜ ᱤᱱᱴᱟᱨᱵᱷᱤᱭᱩ ᱦᱚᱸ ᱵᱟᱝ ᱵᱚᱱ ᱦᱟᱛᱟᱣ ᱟᱠᱟᱫ ᱛᱟᱭᱟ, ᱦᱟᱛᱟᱣ ᱨᱮᱱᱟᱜ ᱦᱚᱸ ᱵᱚᱱ ᱠᱩᱨᱩᱢᱩᱴᱩ ᱟᱠᱟᱫᱟ᱾ ᱠᱟᱱᱟ ᱵᱟᱝ ᱫᱮᱵᱟᱥᱤᱥ, ᱪᱮᱫ ᱟᱨᱤᱧ ᱢᱮᱱᱟ, ᱢᱟᱱᱮ ᱟᱹᱰᱤ ᱮᱠᱥᱴᱨᱤᱢ ᱞᱮᱵᱮᱞ ᱨᱮ ᱡᱩᱫᱤ ᱟᱢᱮᱢ ᱴᱚᱨᱪᱟᱨ ᱢᱮᱭᱟ, ᱛᱚᱵᱮ ᱠᱷᱟᱡ ᱜᱮ ᱠᱤᱱᱛᱩ ᱱᱤᱝᱠᱟᱱ ᱰᱟᱦᱟᱨ ᱨᱮ, ᱟᱨ ᱚᱱᱟ ᱨᱮᱜᱮ ᱧᱮᱞᱚᱜ ᱵᱩᱡᱷᱟᱹᱜ ᱠᱟᱱᱟ ᱠᱚᱞ ᱨᱮᱠᱚᱨᱰᱤᱝ ᱠᱚᱨᱮ ᱤᱱᱟᱹᱜ ᱨᱟᱜ ᱦᱚᱢᱚᱨ ᱟᱛᱮ ᱠᱩᱲᱤ ᱫᱚ ᱤᱱᱟᱹᱜ ᱩᱥᱟᱹᱨᱟ ᱫᱚ ᱵᱟᱠᱚ ᱨᱟᱹᱯᱩᱫᱚᱜᱼᱟ᱾ ᱨᱟᱹᱯᱩᱫ ᱮᱱᱟᱭ, ᱚᱱᱟ ᱫᱚ ᱵᱟᱹᱲᱤᱡ ᱠᱟᱛᱷᱟ ᱠᱟᱱᱟ, ᱦᱮᱸ ᱥᱮ ᱵᱟᱝ? ᱢᱮᱱᱴᱟᱞᱤᱴᱤ ᱴᱚᱨᱪᱟᱨ ᱠᱮᱫᱮᱭᱟ ᱠᱚ, ᱨᱟᱹᱯᱩᱫ ᱮᱱᱟᱭ, ᱠᱤᱱᱛᱩ ᱚᱱᱟ ᱨᱮᱱᱟᱜ ᱯᱨᱚᱢᱟᱱ ᱫᱚ ᱵᱟᱹᱱᱩᱜᱼᱟ ᱛᱚ, ᱚᱠᱚᱭ ᱴᱚᱨᱪᱟᱨ ᱠᱮᱫᱮᱭᱟ, ᱚᱠᱚᱭ ᱠᱷᱟᱹᱛᱤᱨ ᱮ ᱨᱟᱹᱯᱩᱫ ᱮᱱᱟ, ᱱᱚᱣᱟ ᱨᱮᱱᱟᱜ ᱯᱨᱚᱢᱟᱱ ᱦᱚᱸ ᱵᱟᱹᱱᱩᱜ ᱛᱟᱵᱚᱱᱟ᱾ ᱛᱚ ᱱᱚᱣᱟ ᱠᱷᱟᱹᱛᱤᱨ ᱟᱝᱠᱷᱟ ᱛᱮᱫᱚ ᱵᱟᱝᱵᱚᱱ ᱞᱟᱹᱭ ᱫᱟᱲᱮᱭᱟᱭᱟ ᱞᱚᱵᱚ ᱦᱟᱸᱥᱫᱟ ᱫᱚ᱾ ᱠᱤᱱᱛᱩ ᱯᱚᱨᱚᱵᱚᱨᱛᱤ ᱠᱟᱞ ᱨᱮ ᱡᱩᱫᱤ ᱞᱚᱵᱚ ᱦᱟᱸᱥᱫᱟᱭ ᱫᱳᱥᱤ ᱢᱮᱱᱛᱮ ᱯᱨᱚᱢᱟᱱᱚᱜᱼᱟ, ᱚᱱᱟ ᱫᱚ ᱢᱤᱫᱴᱮᱱ ᱟᱞᱟᱫᱟ ᱵᱮᱯᱟᱨ᱾ ᱠᱤᱱᱛᱩ ᱱᱤᱛᱚᱜ ᱚᱵᱫᱤ ᱯᱨᱚᱢᱟᱱ ᱡᱮᱦᱮᱛᱩ ᱵᱟᱹᱱᱩᱜᱼᱟ, ᱠᱤᱱᱛᱩ ᱤᱧ ᱫᱚ ᱱᱚᱣᱟ ᱠᱟᱛᱷᱟᱧ ᱢᱮᱱᱟ ᱡᱮ ᱱᱚᱣᱟ ᱫᱚ ᱞᱟᱹᱭ ᱜᱟᱞᱟᱛ ᱜᱮ ᱛᱟᱵᱚᱱᱟ, ᱴᱷᱤᱠ ᱜᱮᱭᱟ᱾